ᱤᱧ ᱢᱮᱱᱟ, ᱢᱟᱱᱣ ᱡᱟᱹᱛᱤ ᱞᱟᱹᱜᱤᱫ ᱨᱮ ᱵᱟᱨᱭᱟ ᱫᱷᱚᱨᱢ ᱢᱮᱱᱟᱜᱼᱟ, ᱢᱤᱫᱴᱮᱡ ᱥᱟᱢᱟᱡᱤᱠ ᱫᱷᱚᱨᱢ, ᱫᱩᱥᱨᱟ ᱟᱫᱷᱭᱟᱛᱢᱤᱠ ᱫᱷᱚᱨᱢ᱾ ᱚᱠᱟ ᱥᱚᱢᱟᱡᱽ ᱨᱮ ᱥᱟᱢᱟᱡᱤᱠ ᱟᱨ ᱟᱫᱷᱭᱟᱛᱢᱤᱠ को लेकर के चलता है, वह समाज ᱞᱟᱦᱟ ᱥᱮᱫ ᱛᱟᱲᱟᱢ। अगर आप समाज को आधार लेकर के चलते हैं, तो ये आत्मा उस परमात्मा का अभिन्न अंश है। ᱥᱚᱱᱛ ᱢᱚᱦᱟᱛᱢᱟ ᱠᱚ ᱢᱮᱱᱮᱫ ᱠᱟᱱᱟ, ᱚᱱᱟ ᱟᱛᱢᱟ ᱨᱮ ᱛᱨᱤᱯᱛᱤ ᱵᱟᱢ ᱧᱟᱢᱟ, ᱥᱚᱱᱛᱩᱥᱴᱤ ᱵᱟᱢ ᱧᱟᱢᱟ᱾ ᱟᱨ ᱚᱱᱟ ᱤᱭᱟᱹᱛᱮ ᱟᱵᱚ ᱥᱚᱢᱟᱡᱽ ᱱᱤᱛᱚᱜ ᱚᱠᱚᱭ ᱠᱳᱨᱟᱱ ᱞᱤᱭᱮ ᱦᱤᱡᱩᱜ ᱠᱟᱱᱟ, ᱩᱱᱤ ᱢᱮᱛᱟᱢ ᱠᱟᱱᱟ, "हमारा धर्म अच्छा है, आप हमारी तरफ आ जाइए।" ᱟᱢᱮᱢ ᱢᱟᱱᱟᱣ ᱠᱮᱫᱟ, ᱚᱱᱛᱮᱢ ᱪᱟᱞᱟᱣᱱᱟ᱾ ᱚᱠᱚᱭ ᱵᱟᱭᱵᱮᱞ ᱞᱤᱭᱮ ᱦᱤᱡᱩᱜ ᱠᱟᱱᱟ, ᱩᱱᱤ ᱢᱮᱱᱫᱟ, "हमारा धर्म अच्छा है, आप हमारी तरफ आ जाइए", ᱚᱱᱛᱮᱢ ᱪᱟᱞᱟᱣᱱᱟ᱾ ᱚᱠᱚᱭ ᱢᱮᱱᱫᱟ, "ᱳᱢ ᱥᱟᱱᱛᱤ, ᱟᱞᱮ ᱱᱤᱛᱚᱜ ᱥᱚᱛᱥᱚᱝ ᱞᱟᱹᱜᱤᱫ ᱞᱮ ᱦᱮᱡ ᱠᱟᱱᱟ", ᱟᱞᱮ ᱢᱮᱱᱫᱟ, "ᱟᱞᱮ ᱥᱮᱫ", ᱛᱚ ᱟᱞᱮ ᱥᱮᱫ ᱠᱚ ᱦᱤᱡᱩᱜᱼᱟ ᱚᱠᱚᱭ ᱚᱠᱚᱭ ᱦᱚᱲ᱾ ᱚᱱᱟ ᱤᱭᱟᱹᱛᱮ ᱡᱟᱦᱟᱸᱭ ᱥᱚᱢᱟᱡᱽ ᱨᱮᱜᱮ, ᱪᱟᱦᱮ ᱠᱷᱨᱤᱥᱴᱟᱱ ᱦᱳ, ᱪᱟᱦᱮ ᱢᱩᱥᱞᱤᱢ ᱦᱳ, ᱪᱟᱦᱮ ᱵᱮᱫᱤᱠ ᱫᱷᱚᱨᱢ ᱦᱳ, ᱚᱱᱟᱨᱮ ᱵᱟᱱᱟᱨ ᱥᱚᱢᱟᱵᱮᱥ ᱦᱮᱱᱟᱜᱼᱟ᱾ ᱚᱱᱟ ᱤᱭᱟᱹᱛᱮ ᱩᱱᱠᱩ ᱚᱥᱛᱤᱛᱣᱚ ᱴᱟᱨᱦᱟᱣ ᱠᱟᱱ ᱛᱟᱵᱚᱱᱟ᱾ ᱞᱮᱠᱤᱱ ᱟᱵᱚ ᱦᱚᱲ ᱦᱚᱯᱚᱱ ᱥᱤᱨᱯ ᱥᱟᱢᱟᱡᱤᱠ ᱫᱷᱚᱨᱢ ᱵᱚᱱ ᱟᱫᱷᱟᱨ ᱵᱚᱱ ᱵᱮᱱᱟᱣᱮᱫ ᱠᱟᱱᱟ, ᱚᱱᱟᱛᱮ ᱟᱵᱚ ᱦᱚᱲ ᱵᱚᱱ ᱪᱷᱤᱱ ᱪᱷᱟᱹᱛᱩᱨᱚᱜ ᱠᱟᱱᱟ᱾ क्योंकि समाज शरीर का विषय है, धर्म आत्मा का विषय है। ᱟᱫᱚ ᱱᱚᱣᱟ ᱡᱮ ᱢᱟᱹᱡᱷᱤ ᱛᱷᱟᱱ ᱵᱚᱱ ᱢᱟᱱᱟᱣ ᱠᱟᱜᱼᱟ, ᱱᱚᱣᱟ ᱥᱟᱢᱟᱡᱤᱠ ᱫᱷᱚᱨᱢ, ᱡᱮ ᱥᱚᱢᱟᱡᱽ ᱨᱮᱱ ᱦᱚᱲ ᱢᱤᱫ ᱥᱩᱛᱨᱚ ᱨᱮᱵᱚᱱ ᱛᱚᱞᱚᱜ, ᱮᱠᱛᱟ ᱯᱚᱭᱫᱟ, ᱚᱱᱟ ᱞᱟᱹᱜᱤᱫ ᱵᱚᱱ ᱢᱟᱱᱟᱣᱮᱫ ᱠᱟᱱᱟ᱾ ᱢᱟᱱᱚᱛᱟᱱ ᱟᱹᱫᱤᱵᱟᱹᱥᱤ ᱟᱹᱫ ᱨᱮᱱ ᱠᱟᱱᱟ ᱵᱚᱱ, ᱟᱨ ᱱᱚᱣᱟ ᱵᱷᱟᱨᱚᱛ ᱫᱤᱥᱚᱢ ᱨᱮ ᱟᱵᱚ ᱞᱟᱦᱟᱨᱮᱱ ᱠᱟᱱᱟ ᱵᱚᱱ᱾ ᱢᱮᱱᱠᱷᱟᱱ ᱟᱯᱥᱳᱥ ᱨᱮᱭᱟᱜ ᱠᱟᱛᱷᱟ, ᱱᱤᱛ ᱦᱚᱸ ᱡᱚᱛᱚ ᱠᱷᱚᱱ ᱵᱚᱱ ᱛᱟᱭᱱᱚᱢ ᱜᱮᱭᱟ᱾ ᱪᱮᱫᱟᱜ? ᱟᱨ ᱟᱵᱚ ᱟᱹᱫᱤᱵᱟᱹᱥᱤ ᱠᱚ ᱪᱮᱫ ᱞᱮᱠᱟ ᱵᱤᱨ ᱨᱮ ᱢᱤᱫᱴᱮᱡ ᱡᱤᱞ, ᱭᱟᱱᱤ ᱦᱤᱨᱟᱱ, ᱢᱤᱫᱴᱮᱡ ᱠᱩᱞᱮ ᱜᱚᱡ ᱞᱮᱠᱷᱟᱡ, ᱱᱚᱛᱮ ᱠᱷᱚᱡ ᱛᱩᱭᱩᱭ ᱚᱨᱮᱭᱟ, ᱱᱚᱛᱮ ᱠᱷᱚᱡ ᱦᱟᱰᱜᱟᱨᱮ ᱚᱨᱮᱭᱟ, ᱱᱚᱛᱮ ᱠᱷᱚᱡ ᱵᱟᱱᱟᱭ ᱚᱨᱮᱭᱟ, ᱚᱱᱠᱟ ᱞᱮᱠᱟ ᱥᱟᱱᱟᱢ ᱥᱮ ᱟᱵᱚ ᱟᱯᱱᱟᱨ ᱟᱯᱱᱟᱨ ᱥᱮᱫ ᱠᱚ ᱚᱨᱮᱫ ᱵᱚᱱᱟ ᱠᱚ᱾ ᱟᱨ ᱟᱵᱚᱣᱟᱜ ᱟᱯᱱᱮ ᱟᱯ ᱢᱮ ᱟᱵᱚᱣᱟᱜ ᱠᱳᱭ ᱚᱥᱛᱤᱛᱣᱚ ᱱᱟᱦᱤ ᱦᱮ, ᱟᱵᱚᱣᱟᱜ ᱠᱳᱭ ᱚᱥᱛᱤᱛᱣᱚ ᱜᱮ ᱵᱟᱹᱱᱩᱜᱼᱟ ᱥᱚᱢᱟᱡᱽ ᱨᱮ᱾ ᱟᱢᱮᱢ ᱧᱮᱞ ᱢᱮ, ᱟᱵᱚ ᱦᱚᱲ ᱵᱚᱱ ᱧᱮᱞᱚᱜᱚᱜᱼᱟ, ᱟᱵᱚ ᱚᱠᱟ ᱥᱛᱷᱟᱱ ᱨᱮ ᱦᱮᱱᱟᱜ ᱵᱚᱱᱟ᱾ ᱟᱹᱫ ᱨᱮᱱ ᱠᱟᱱᱟ ᱵᱚᱱ, ᱞᱮᱠᱤᱱ ᱟᱵᱚᱣᱟᱜ ᱥᱛᱷᱟᱱ ᱚᱠᱟᱨᱮ ᱦᱮᱱᱟᱜᱼᱟ, ᱛᱷᱚᱲᱟ ᱵᱚᱱ ᱜᱩᱱᱟᱹᱱᱚᱜᱼᱟ ᱵᱚᱱ, ᱜᱟᱱᱰᱚᱱᱟ ᱵᱚᱱ᱾ ᱞᱮᱠᱤᱱ ᱟᱵᱚ ᱦᱚᱲ ᱴᱷᱮᱱ ᱚᱱᱟ ᱜᱟᱱᱰᱚᱱ ᱨᱮᱭᱟᱜ, ᱜᱩᱱᱟᱹᱱ ᱨᱮᱭᱟᱜ ᱚᱣᱥᱚᱨ ᱜᱮ ᱵᱟᱹᱱᱩᱜᱼᱟ᱾ ᱟᱵᱚ ᱦᱚᱲ ᱠᱚᱣᱟᱜ ᱜᱩᱱᱟᱹᱱ ᱨᱮ ᱦᱮᱱᱟᱜᱼᱟ ᱡᱮ ᱡᱤᱱᱫᱮᱜᱤ ᱛᱤᱱ ᱠᱷᱚᱱ ᱡᱚᱱᱚᱢ ᱟᱠᱟᱱᱟ, ᱜᱚᱡᱚᱜ ᱫᱷᱟᱹᱵᱤᱡ ᱨᱟᱹᱥᱠᱟᱹ ᱟᱨ ᱨᱟᱹᱥᱠᱟᱹ ᱨᱮᱜᱤᱧ ᱛᱟᱦᱮᱱᱟ᱾ ᱞᱮᱠᱤᱱ ᱢᱟᱱᱚᱛᱟᱱ ᱫᱩᱱᱤᱭᱟᱹ ᱨᱮ ᱦᱟᱨ ᱥᱚᱢᱚᱭ ᱨᱟᱹᱥᱠᱟᱹ ᱵᱟᱝ ᱛᱟᱦᱮᱱ ᱠᱟᱱᱟ᱾ ᱥᱚᱱᱛ ᱢᱟᱦᱟᱛᱢᱟ ᱢᱮᱱ ᱠᱟᱜᱼᱟ, "सब दिन होत न एक समान", सब दिन एक जैसा ᱵᱟᱝ ᱛᱟᱦᱮᱱ ᱠᱟᱱᱟ᱾ ᱟᱢᱟᱜ ᱥᱚᱢᱟᱡᱽ ᱮᱢ ᱞᱟᱦᱟᱭ ᱠᱷᱟᱡ, ᱞᱟᱦᱟᱭ ᱞᱟᱹᱜᱤᱫ ᱛᱮ किसी न किसी को तो अपना बलिदान देना ही पड़ेगा। धरती बलिदान मांगती है और जिस समाज ने अपना बलिदान दिया है, आने वाली पीढ़ी ने उसको याद किया है। इसलिए आपके समाज में जो अगुवा हैं, उनको बलिदान देना पड़ेगा। अगर वो देंगे तो आपका समाज आगे बढ़ेगा। ᱟᱫᱚ ᱟᱵᱚᱨᱮᱱ ᱯᱩᱨᱵᱚᱡᱽ ᱚᱱᱟ ᱵᱚᱞᱤᱫᱟᱱ ᱵᱟᱠᱚ ᱮᱢ ᱟᱠᱟᱫ ᱛᱮ ᱟᱵᱚᱣᱟᱜ ᱥᱚᱢᱟᱡᱽ ᱫᱚ ᱞᱟᱛᱟᱨ ᱟᱠᱟᱱᱟ ᱟᱨ ᱵᱚᱱ ᱞᱟᱛᱟᱨ ᱨᱮᱜᱮ ᱦᱮᱱᱟᱜ ᱵᱚᱱᱟ᱾ ᱧᱮᱞᱮᱫ ᱠᱟᱱᱟ ᱵᱚᱱ ᱟᱵᱚ ᱫᱤᱥᱚᱢ ᱨᱮ ᱵᱟᱵᱽᱲᱮ ᱠᱚ ᱦᱮᱱᱟᱜ ᱠᱚᱣᱟ, ᱵᱚᱱ ᱧᱮᱞᱮᱫ ᱠᱚᱣᱟ ᱥᱟᱱᱟᱢ ᱠᱚᱜᱮ᱾ ᱟᱨ ᱵᱚᱱ ᱧᱮᱞ ᱞᱮᱠᱷᱟᱡ ᱵᱚᱱ, ᱜᱟᱱᱰᱚᱱ ᱞᱮᱠᱷᱟᱡ ᱵᱚᱱ, 90% IAS ᱟᱨ IPS officer ᱫᱚ ᱩᱱᱠᱩ ᱜᱮ ᱦᱮᱱᱟᱜ ᱠᱚᱣᱟ᱾ ᱟᱨ ᱫᱷᱚᱨᱚᱢ ᱨᱮᱦᱚᱸ ᱩᱱᱠᱩ ᱜᱮ ᱞᱟᱦᱟ ᱦᱮᱱᱟᱜ ᱠᱚᱣᱟ᱾ ᱪᱮᱫᱟᱜ? ᱩᱱᱠᱩ ᱨᱮᱱ ᱯᱩᱨᱵᱷᱟᱡᱽ ᱠᱚ ᱵᱚᱞᱤᱫᱟᱱ ᱠᱟᱫᱟ᱾ ᱱᱚᱣᱟ ᱠᱤᱛᱟᱹᱵ ᱮᱢ ᱯᱟᱲᱦᱟᱣ ᱞᱮᱠᱷᱟᱱ, ᱧᱮᱞ ᱞᱮᱠᱷᱟᱡ ᱡᱮ ᱛᱤᱱᱟᱹᱜ ᱩᱱᱠᱩ ᱱᱚᱣᱟ ᱫᱷᱟᱹᱨᱛᱤ ᱨᱮ ᱢᱟᱭᱟ ᱡᱟᱞ ᱠᱚ ᱯᱷᱮᱞᱟᱣ ᱠᱟᱜᱼᱟ, ᱟᱢ ᱦᱩᱫᱤᱥ ᱛᱮ ᱵᱟᱢ ᱫᱟᱲᱮᱭᱟᱜᱼᱟ᱾ ᱥᱟᱱᱟᱢ ᱡᱟᱭᱜᱟ ᱨᱮᱜᱮ ᱩᱱᱠᱩ ᱯᱨᱚᱥᱚᱝᱥᱟ᱾ ᱟᱫᱚ ᱟᱵᱚ ᱦᱩᱸᱥᱤᱭᱟᱹᱨ ᱦᱩᱭᱩᱜᱚᱜᱼᱟ, ᱢᱟᱱᱚᱛᱟᱱ ᱟᱹᱫᱤᱵᱟᱹᱥᱤ ᱟᱹᱫ ᱨᱮᱱ᱾ ᱚᱱᱟᱛᱤᱧ ᱥᱮᱨᱮᱧᱟ᱾ ᱨᱤᱥᱤ ᱢᱩᱱᱤ ᱪᱟᱸᱫᱚ ᱠᱟᱛᱷᱟ ᱵᱟᱵᱚᱱ ᱟᱸᱡᱚᱢᱮᱱ ᱦᱳ, ᱚᱱᱟ ᱛᱮᱜᱮ ᱟᱵᱚ ᱫᱚᱵᱚᱱ ᱛᱟᱭᱱᱚᱢ ᱟᱠᱟᱱᱟ᱾ ᱨᱤᱥᱤ ᱢᱩᱱᱤ ᱪᱟᱸᱫᱚ ᱠᱟᱛᱷᱟ ᱵᱟᱵᱚᱱ ᱟᱸᱡᱚᱢᱮᱫ ᱦᱳ, ᱚᱱᱟ ᱛᱮᱜᱮ ᱟᱵᱚ ᱫᱚᱵᱚᱱ ᱛᱟᱭᱱᱚᱢ ᱟᱠᱟᱱᱟ᱾ ᱟᱹᱫᱤᱵᱟᱹᱥᱤ ᱟᱹᱫ ᱨᱮᱱ ᱵᱷᱟᱨᱚᱛ ᱫᱤᱥᱚᱢ ᱟᱵᱚᱣᱟᱜ, ᱟᱹᱫᱤᱞ ᱵᱮᱜᱚᱨ ᱫᱤᱥᱚᱢ ᱠᱚ ᱥᱤᱵᱟᱹᱲ ᱠᱮᱫ᱾ ᱟᱹᱫᱤᱵᱟᱹᱥᱤ ᱟᱹᱫ ᱨᱮᱱ ᱵᱷᱟᱨᱚᱛ ᱫᱤᱥᱚᱢ ᱟᱵᱚᱣᱟᱜ, ᱟᱹᱠᱤᱞ ᱵᱮᱜᱚᱨ ᱫᱤᱥᱚᱢ ᱠᱚ ᱥᱤᱵᱟᱹᱲ ᱠᱮᱫ᱾ ᱥᱚᱱᱟᱛᱚᱱ, ᱤᱧᱟᱹᱜ ᱨᱚᱲ ᱨᱮᱫᱚ ᱩᱱᱟᱹᱜ ᱢᱤᱴᱷᱟᱥ ᱵᱟᱹᱱᱩᱜᱼᱟ ᱟᱨ ᱩᱱᱟᱹᱜ ᱦᱮᱲᱮᱢ ᱦᱮᱲᱮᱢ ᱨᱚᱲ ᱦᱚᱸ ᱵᱟᱹᱧ ᱵᱟᱰᱟᱭᱟ, ᱞᱮᱠᱤᱱ ᱚᱱᱟ ᱦᱮᱲᱮᱢ ᱦᱮᱲᱮᱢ ᱴᱮᱵᱞᱮᱴ ᱡᱚᱢ ᱠᱟᱛᱮ ᱦᱟᱲᱦᱟᱫ ᱴᱮᱵᱞᱮᱴ ᱦᱚᱸ ᱡᱚᱢ ᱡᱟᱹᱨᱩᱲ ᱜᱮᱭᱟ᱾ ᱟᱫᱚ ᱚᱱᱟ ᱤᱭᱟᱹᱛᱮ ᱥᱟᱱᱛᱤ ᱛᱮ ᱟᱸᱡᱚᱢ ᱯᱮ, ᱯᱟᱥᱮᱡ ᱟᱯᱮᱭᱟᱜ ᱵᱷᱟᱹᱞᱟᱹᱭ ᱨᱮᱭᱟᱜ ᱜᱤᱧ ᱠᱟᱛᱷᱟᱭᱮᱫᱟ᱾ ᱟᱫᱚ ᱟᱵᱚ ᱟᱹᱫᱤᱵᱟᱹᱥᱤ ᱟᱹᱫ ᱨᱮᱱ ᱵᱷᱟᱨᱚᱛ ᱫᱤᱥᱚᱢ ᱟᱵᱚᱣᱟᱜ, ᱟᱨ ᱟᱵᱚ ᱟᱹᱫᱤᱵᱟᱹᱥᱤ ᱫᱤᱥᱚᱢ ᱠᱚ ᱥᱤᱵᱟᱹᱲ ᱠᱮᱫ ᱵᱚᱱᱟ᱾ ᱢᱟᱱᱚᱛᱟᱱ ᱤᱛᱤᱦᱟᱥ ᱵᱚᱱ ᱯᱟᱲᱦᱟᱣᱟ, ᱚᱠᱚᱭ ᱤᱛᱤᱦᱟᱥ ᱯᱟᱲᱦᱟᱣ ᱟᱠᱟᱫ, ᱢᱤᱫ ᱚᱠᱛᱚ ᱛᱟᱦᱮᱸ ᱠᱟᱱᱟ ᱡᱮ ᱦᱚᱲ ᱠᱚ ᱟᱹᱠᱷᱨᱤᱧᱚᱜ ᱠᱟᱱ ᱛᱟᱦᱮᱸᱱᱟ, ᱫᱟᱥ ᱯᱨᱚᱛᱷᱟ ᱠᱚ ᱢᱮᱛᱟᱣᱟᱜ ᱠᱟᱱᱟ, ᱟᱨ ᱦᱚᱲ ᱠᱚ ᱟᱹᱠᱷᱨᱤᱧᱚᱜ ᱠᱟᱱ ᱛᱟᱦᱮᱸᱱᱟ᱾ ᱪᱮᱫ ᱞᱮᱠᱟ ᱱᱮᱛᱟᱨ ᱦᱟᱹᱴᱭᱟᱹ ᱨᱮ ᱵᱷᱤᱰᱤ ᱢᱮᱨᱚᱢ ᱵᱚᱱ ᱤᱫᱤᱭᱮᱫ ᱠᱚᱣᱟ, ᱚᱱᱠᱟ ᱟᱵᱚ ᱠᱚ ᱟᱹᱠᱷᱨᱤᱧᱮᱫ ᱵᱚᱱ ᱛᱟᱦᱮᱸᱱᱟ᱾ ᱢᱟᱱᱚᱛᱟᱱ ᱱᱚᱣᱟ ᱫᱩᱱᱤᱭᱟᱹ ᱟᱹᱰᱤ ᱛᱮᱡᱤ ᱛᱮ ᱞᱟᱦᱟᱜ ᱠᱟᱱᱟ, ᱟᱹᱰᱤ ᱥᱯᱤᱰ ᱛᱮ ᱞᱟᱦᱟᱜ ᱠᱟᱱᱟ᱾ ᱦᱟᱣᱟᱭ ᱡᱟᱦᱟᱡᱽ ᱨᱮ ᱥᱯᱤᱰ ᱨᱮ ᱞᱟᱦᱟᱜ ᱠᱟᱱᱟ, ᱟᱨ ᱟᱵᱚ ᱛᱟᱲᱟᱢ ᱛᱮᱵᱚᱱ ᱛᱟᱲᱟᱢᱮᱫ ᱠᱟᱱᱟ᱾ ᱟᱜᱟᱨ ᱵᱟᱵᱚᱱ ᱦᱩᱸᱥᱤᱭᱟᱹᱨ ᱞᱮᱱᱠᱷᱟᱡ, ᱢᱤᱫ ᱫᱤᱱ ᱟᱨᱦᱚᱸ ᱟᱱᱮ ᱣᱟᱞᱮ ᱯᱤᱲᱦᱤ ᱨᱮ ᱟᱨᱦᱚᱸ ᱚᱱᱠᱟ ᱠᱚ ᱟᱹᱠᱷᱨᱤᱧ ᱵᱚᱱᱟ, ᱟᱹᱠᱷᱨᱤᱧᱚᱜ ᱵᱚᱱ ᱡᱟᱱᱣᱟᱨ ᱞᱮᱠᱟ᱾ ᱟᱫᱚ ᱚᱱᱟ ᱛᱮᱠᱚ ᱢᱮᱱᱟ, ᱟᱢ ᱥᱚᱢᱟᱡᱽ ᱨᱮ ᱫᱩᱲᱩᱵ ᱢᱮ᱾ ᱥᱚᱱᱛ ᱢᱚᱦᱟᱛᱢᱟ ᱨᱤᱥᱤ ᱢᱩᱱᱤ ᱚᱠᱟᱴᱟᱜ ᱠᱚ ᱠᱟᱛᱷᱟᱭᱮᱫᱟ, ᱚᱸᱰᱮ ᱟᱢ ᱫᱩᱲᱩᱵ ᱥᱚᱸᱜᱮ ᱢᱮ ᱟᱨ ᱟᱢ ᱨᱮ ᱵᱤᱵᱮᱠ ᱯᱟᱭᱫᱟᱭ ᱢᱮ, ᱦᱩᱫᱤᱥ ᱯᱟᱭᱫᱟᱭ ᱢᱮ ᱡᱮ ᱤᱧ ᱪᱤᱠᱟᱹᱛᱤᱧ ᱞᱟᱦᱟᱜᱼᱟ᱾ ᱟᱨ ᱵᱟᱢ ᱦᱩᱫᱤᱥ ᱞᱮᱠᱷᱟᱡ, ᱛᱚᱵᱮ ᱟᱢᱟᱜ ᱥᱚᱢᱟᱡᱽ ᱛᱟᱭᱱᱚᱢ ᱜᱮ ᱛᱟᱦᱮᱱᱟ ᱟᱨ ᱟᱢ ᱴᱷᱮᱱ ᱵᱤᱵᱮᱠ ᱵᱟᱝ ᱦᱩᱭᱩᱜᱚᱜᱼᱟ ᱟᱨ ᱟᱢ ᱛᱟᱭᱱᱚᱢ ᱨᱮᱜᱮᱢ ᱛᱟᱦᱮᱱᱟ᱾ ᱢᱟᱱᱚᱛᱟᱱ ᱱᱚᱜᱼᱚᱭ ᱢᱟᱹᱡᱷᱤ ᱛᱷᱟᱱ ᱠᱚ ᱥᱛᱷᱟᱯᱤᱛ ᱟᱠᱟᱫᱟ᱾ ᱢᱟᱱᱚᱣ ᱡᱟᱹᱛᱤ ᱞᱟᱹᱜᱤᱫ ᱨᱮ ᱵᱟᱨᱭᱟ ᱫᱷᱚᱨᱢ ᱢᱮᱱᱟᱜᱼᱟ, ᱢᱤᱫᱴᱮᱡ ᱥᱟᱢᱟᱡᱤᱠ ᱫᱷᱚᱨᱢ, ᱫᱩᱥᱨᱟ ᱟᱫᱷᱭᱟᱛᱢᱤᱠ ᱫᱷᱚᱨᱢ᱾ ᱚᱠᱟ ᱥᱚᱢᱟᱡᱽ ᱨᱮ ᱥᱟᱢᱟᱡᱤᱠ ᱟᱨ ᱟᱫᱷᱭᱟᱛᱢᱤᱠ को लेकर के चलता है, वह समाज ᱞᱟᱦᱟ ᱥᱮᱫ ᱛᱟᱲᱟᱢ ᱠᱟᱱᱟ᱾ अगर आप समाज को आधार लेकर के चलते हैं, तो ये आत्मा उस परमात्मा का अभिन्न अंश है। ᱥᱚᱱᱛ ᱢᱚᱦᱟᱛᱢᱟ ᱠᱚ ᱢᱮᱱᱮᱫ ᱠᱟᱱᱟ, ᱚᱱᱟ ᱟᱛᱢᱟ ᱨᱮ ᱛᱨᱤᱯᱛᱤ ᱵᱟᱢ ᱧᱟᱢᱟ, ᱥᱚᱱᱛᱩᱥᱴᱤ ᱵᱟᱢ ᱧᱟᱢᱟ᱾ ᱟᱨ ᱚᱱᱟ ᱤᱭᱟᱹᱛᱮ ᱟᱵᱚ ᱥᱚᱢᱟᱡᱽ ᱱᱤᱛᱚᱜ ᱚᱠᱚᱭ ᱠᱳᱨᱟᱱ ᱞᱤᱭᱮ ᱦᱤᱡᱩᱜ ᱠᱟᱱᱟ, ᱩᱱᱤ ᱢᱮᱛᱟᱢ ᱠᱟᱱᱟ, "हमारा धर्म अच्छा है, आप हमारी तरफ आ जाइए।" ᱟᱢᱮᱢ ᱢᱟᱱᱟᱣ ᱠᱮᱫᱟ, ᱚᱱᱛᱮᱢ ᱪᱟᱞᱟᱣᱱᱟ᱾ ᱚᱠᱚᱭ ᱵᱟᱭᱵᱮᱞ ᱞᱤᱭᱮ ᱦᱤᱡᱩᱜ ᱠᱟᱱᱟ, ᱩᱱᱤ ᱢᱮᱱᱫᱟ, "हमारा धर्म अच्छा है, आप हमारी तरफ आ जाइए", ᱚᱱᱛᱮᱢ ᱪᱟᱞᱟᱣᱱᱟ᱾ ᱚᱠᱚᱭ ᱢᱮᱱᱫᱟ, "ᱳᱢ ᱥᱟᱱᱛᱤ, ᱟᱞᱮ ᱱᱤᱛᱚᱜ ᱥᱚᱛᱥᱚᱝ ᱞᱟᱹᱜᱤᱫ ᱞᱮ ᱦᱮᱡ ᱠᱟᱱᱟ", ᱟᱞᱮ ᱢᱮᱱᱫᱟ, "ᱟᱞᱮ ᱥᱮᱫ ᱯᱮ ᱦᱤᱡᱩᱜᱼᱟ", ᱚᱠᱚᱭ ᱚᱠᱚᱭ ᱦᱚᱲ᱾ ᱚᱱᱟ ᱤᱭᱟᱹᱛᱮ ᱡᱟᱦᱟᱸᱭ ᱚᱱᱟ ᱥᱚᱢᱟᱡᱽ ᱨᱮᱜᱮ, ᱪᱟᱦᱮ ᱠᱷᱨᱤᱥᱴᱟᱱ ᱦᱳ, ᱪᱟᱦᱮ ᱢᱩᱥᱞᱤᱢ ᱦᱳ, ᱪᱟᱦᱮ ᱵᱮᱫᱤᱠ ᱫᱷᱚᱨᱢ ᱦᱳ, ᱚᱱᱟᱨᱮ ᱵᱟᱱᱟᱨ ᱥᱚᱢᱟᱵᱮᱥ ᱦᱮᱱᱟᱜᱼᱟ᱾ ᱚᱱᱟ ᱤᱭᱟᱹᱛᱮ ᱩᱱᱠᱩ ᱚᱥᱛᱤᱛᱣᱚ ᱴᱟᱨᱦᱟᱣ ᱠᱟᱱ ᱛᱟᱵᱚᱱᱟ᱾ ᱞᱮᱠᱤᱱ ᱟᱵᱚ ᱦᱚᱲ ᱦᱚᱯᱚᱱ ᱥᱤᱨᱯ ᱥᱟᱢᱟᱡᱤᱠ ᱫᱷᱚᱨᱢ ᱵᱚᱱ ᱟᱫᱷᱟᱨ ᱵᱚᱱ ᱵᱮᱱᱟᱣᱮᱫ ᱠᱟᱱᱟ, ᱚᱱᱟᱛᱮ ᱟᱵᱚ ᱦᱚᱲ ᱵᱚᱱ ᱪᱷᱤᱱ ᱪᱷᱟᱹᱛᱩᱨᱚᱜ ᱠᱟᱱᱟ᱾ क्योंकि समाज शरीर का विषय है, धर्म आत्मा का विषय है। ᱟᱫᱚ ᱱᱚᱣᱟ ᱡᱮ ᱢᱟᱹᱡᱷᱤ ᱛᱷᱟᱱ ᱵᱚᱱ ᱢᱟᱱᱟᱣ ᱠᱟᱜᱼᱟ, ᱱᱚᱣᱟ ᱥᱟᱢᱟᱡᱤᱠ ᱫᱷᱚᱨᱢ, ᱡᱮ ᱥᱚᱢᱟᱡᱽ ᱨᱮᱱ ᱦᱚᱲ ᱢᱤᱫ ᱥᱩᱛᱨᱚ ᱨᱮᱵᱚᱱ ᱛᱚᱞᱚᱜ, ᱮᱠᱛᱟ ᱯᱟᱭᱫᱟ ᱦᱚᱲ ᱠᱚ ᱥᱟᱹᱱᱤᱭᱟ᱾ ᱯᱩᱡᱟᱹᱭ ᱞᱟᱹᱜᱤᱫ ᱢᱚᱬᱮ ᱦᱚᱲ, ᱥᱚᱢᱟᱡᱽ ᱞᱟᱹᱜᱤᱫ, ᱦᱮᱸ, ᱯᱩᱡᱟᱹᱭ ᱞᱟᱹᱜᱤᱫ ᱢᱟᱹᱡᱷᱤ ᱛᱷᱟᱱ, ᱥᱚᱢᱟᱡᱽ ᱞᱟᱹᱜᱤᱫ ᱢᱚᱬᱮ ᱦᱚᱲ᱾ ᱟᱵᱚ ᱥᱚᱢᱟᱡᱽ ᱞᱟᱹᱜᱤᱫ ᱩᱱᱠᱩ ᱢᱚᱬᱮ ᱦᱚᱲ ᱵᱚᱱ ᱢᱟᱱᱟᱣᱮᱫ ᱠᱚᱣᱟ ᱟᱨ ᱩᱱᱠᱩ ᱠᱚ ᱯᱩᱡᱟᱹᱭᱮᱫ ᱠᱟᱱᱟ᱾ ᱞᱮᱠᱤᱱ ᱚᱱᱟ ᱨᱮᱦᱚᱸ ᱟᱵᱚ ᱴᱷᱮᱱ ᱵᱷᱮᱫ ᱛᱟᱵᱷᱤ ᱯᱟᱭᱫᱟᱭᱮᱱᱟ, ᱡᱟᱵ ᱟᱵᱚᱣᱟᱜ ᱥᱚᱵᱥᱮ ᱵᱟᱲᱤ ᱜᱟᱞᱛᱤ ᱤᱧᱟᱹᱜ ᱢᱚᱱᱮ ᱨᱮ, ᱤᱧᱟᱹᱜ ᱵᱮᱠᱛᱤᱜᱚᱛ ᱵᱤᱪᱟᱹᱨ ᱠᱟᱱᱟ ᱡᱮ ᱩᱱ ᱜᱷᱟᱹᱲᱤᱡ ᱜᱮ ᱜᱟᱞᱛᱤᱭᱮᱱᱟ, ᱚᱠᱟ ᱚᱠᱛᱚ ᱨᱮ ᱟᱵᱚ ᱦᱚᱲ ᱨᱮ ᱠᱚ ᱱᱤᱨᱬᱚᱭ ᱠᱮᱫᱟ ᱡᱮ ᱯᱩᱡᱟᱹ ᱯᱟᱴ ᱨᱮᱫᱚ ᱟᱵᱚ ᱵᱟᱵᱟ ᱦᱚᱲ ᱜᱮ ᱦᱤᱥᱥᱮᱫᱟᱨ ᱵᱚᱱ ᱦᱟᱛᱟᱣᱟ, ᱟᱭᱳ ᱦᱚᱲ ᱫᱚ ᱵᱟᱵᱚᱱ ᱦᱟᱛᱟᱣᱟ, ᱵᱟᱵᱚᱱ ᱦᱟᱛᱟᱣ ᱦᱚᱪᱚ ᱠᱚᱣᱟ᱾ ᱟᱵᱚ ᱵᱚᱱ ᱧᱮᱞᱟ ᱡᱮ ᱢᱟᱹᱡᱷᱤ ᱛᱷᱟᱱ, ᱡᱟᱦᱮᱨ ᱛᱷᱟᱱ, ᱡᱟᱦᱟᱸ ᱴᱷᱮᱡ ᱜᱮ ᱵᱟᱵᱟ ᱦᱚᱲ ᱠᱚ ᱞᱟᱦᱟᱜᱼᱟ, ᱟᱨ ᱚᱱᱟ ᱵᱟᱵᱟ ᱦᱚᱲ ᱦᱚᱸ ᱚᱠᱚᱭ ᱡᱚᱛᱚ ᱠᱷᱚᱡ ᱞᱮᱞᱦᱟ ᱜᱮᱭᱟ, ᱩᱱᱤ ᱠᱚ ᱞᱟᱦᱟ ᱠᱟᱭᱟ᱾ ᱚᱠᱚᱭ ᱫᱚ ᱵᱷᱟᱜᱽᱣᱟ ᱦᱚᱸ ᱵᱟᱭ ᱵᱟᱰᱟᱭᱟ, ᱩᱱᱤ ᱠᱚ ᱞᱟᱦᱟ ᱠᱟᱭᱟ ᱟᱨ ᱠᱚ ᱯᱩᱡᱟᱹ ᱠᱚ ᱪᱟᱞᱟᱜᱼᱟ᱾ ᱵᱟᱨᱭᱟ ᱜᱟᱱ ᱜᱤᱫᱽᱨᱟᱹ ᱠᱤᱱ ᱪᱟᱞᱟᱣᱮᱱ ᱜᱮ, ᱚᱱᱟ ᱛᱮᱣᱤᱧ ᱠᱟᱛᱮ, ᱥᱤᱢ ᱛᱮᱣᱤᱧ ᱠᱟᱛᱮ, ᱟᱨ ᱢᱤᱫᱴᱮᱡ ᱢᱟᱹᱡᱷᱤ ᱦᱟᱲᱟᱢ ᱟᱨ ᱯᱟᱨᱟᱱᱤᱠ᱾ तो ऐसे धर्म की रक्षा नहीं होती। ᱟᱫᱚ ᱚᱱᱟ ᱵᱷᱟᱜᱽᱣᱚᱛ ᱨᱮᱠᱚ ᱚᱞ ᱠᱟᱜᱼᱟ, "ᱥᱚᱝᱜᱷᱮ ᱥᱚᱠᱛᱤ ᱠᱚᱞᱳ ᱭᱩᱜᱮ", ᱠᱚᱞᱤᱭᱩᱜᱽ ᱨᱮ ᱥᱚᱝᱜᱷ ᱨᱮ ᱥᱚᱠᱛᱤ ᱦᱮᱱᱟᱜᱼᱟ, ᱮᱠᱛᱟ ᱨᱮ ᱥᱚᱠᱛᱤ ᱦᱮᱱᱟᱜᱼᱟ᱾ ᱡᱟᱦᱟᱸ ᱴᱷᱮᱡ ᱮᱠᱛᱟ ᱦᱮᱱᱟᱜᱼᱟ, ᱩᱱᱤ ᱫᱷᱟᱹᱨᱛᱤ ᱦᱟᱢᱮᱴᱮᱫ ᱠᱟᱱᱟ᱾ ᱵᱚᱱ ᱧᱮᱞᱟᱵᱚᱱ, ᱢᱮᱫ ᱛᱮᱵᱚᱱ ᱧᱮᱞᱮᱫ ᱠᱟᱱ ᱜᱮᱭᱟ ᱱᱚᱣᱟ ᱫᱤᱥᱚᱢ ᱨᱮ᱾ ᱥᱚᱝᱜᱷᱮ ᱥᱚᱠᱛᱤ ᱠᱚᱞᱳ ᱭᱩᱜᱮ᱾ ᱚᱱᱟᱛᱮ ᱵᱷᱟᱜᱽᱣᱟᱱ ᱵᱩᱫᱷ ᱦᱮᱡ ᱮᱱᱟ, ᱩᱱᱤᱭᱟᱜ ᱩᱫᱽᱜᱷᱳᱥ ᱛᱟᱦᱮᱸ ᱠᱟᱱᱟ, "ᱥᱚᱝᱜᱷᱚᱢ ᱥᱚᱨᱚᱬᱚᱢ ᱜᱚᱪᱪᱷᱟᱢᱤ, ᱫᱷᱚᱢᱢᱚᱢ ᱥᱚᱨᱚᱬᱚᱢ ᱜᱚᱪᱪᱷᱟᱢᱤ, ᱵᱩᱫᱽᱫᱷᱚᱢ ᱥᱚᱨᱚᱬᱚᱢ ᱜᱚᱪᱪᱷᱟᱢᱤ᱾" ᱵᱷᱟᱜᱽᱣᱟᱱ ᱥᱚᱝᱠᱨᱟᱪᱟᱨᱭᱚ ᱦᱮᱡ ᱮᱱᱟ, ᱩᱱᱤ ᱦᱚᱸ ᱱᱟᱜᱟ ᱥᱚᱢᱯᱨᱚᱫᱟᱭ ᱨᱮ ᱢᱟᱱᱟᱣ ᱠᱮᱫᱟ᱾ ᱟᱨ ᱵᱷᱟᱨᱚᱛ ᱫᱤᱥᱚᱢ ᱠᱷᱚᱱ ᱩᱱᱠᱩ ᱵᱳᱫᱷ ᱠᱚ ᱥᱟᱯᱷᱟ ᱠᱮᱫ ᱠᱚᱣᱟ᱾ ᱩᱱᱠᱩ ᱱᱟᱜᱟ ᱱᱤᱛᱚᱜ ᱠᱩᱢᱨᱟᱢ ᱧᱮᱞ ᱠᱷᱟᱡ ᱮᱭᱥᱮ ᱞᱟᱜᱽᱛᱟ ᱦᱮ, ᱩᱱᱠᱩ ᱞᱟᱹᱲᱦᱟᱹᱭ ᱞᱟᱹᱜᱤᱫ ᱵᱮᱱᱟᱣ ᱠᱮᱫ ᱠᱚᱣᱟ ᱩᱱᱠᱩ᱾ ᱩᱱᱠᱩ ᱥᱚᱝᱜᱷ ᱵᱮᱱᱟᱣ ᱠᱮᱫᱟ ᱢᱤᱫᱴᱮᱡ, ᱱᱟᱜᱟ ᱥᱚᱝᱜᱷ᱾ ᱟᱫᱚ ᱥᱚᱝᱜᱷ ᱨᱮ ᱥᱚᱠᱛᱤ ᱦᱮᱱᱟᱜᱼᱟ, ᱞᱮᱠᱤᱱ ᱚᱱᱟ ᱥᱚᱝᱜᱷ ᱵᱟᱱᱟᱭᱮᱜᱟ ᱠᱚᱱ? ᱚᱱᱟ ᱥᱩᱛᱨ ᱨᱮ ᱚᱠᱚᱭ ᱛᱚᱞ ᱵᱚᱱᱟ? ᱟᱫᱚ ᱚᱱᱟ ᱛᱮᱠᱚ ᱢᱮᱱᱫᱟ, ᱚᱱᱟ ᱫᱷᱚᱨᱢ ᱮᱠ ᱫᱩᱥᱨᱮ ᱠᱚ ᱮᱠ ᱵᱤᱪᱟᱹᱨ ᱵᱚᱱ ᱢᱤᱞᱟᱹᱣ ᱞᱮᱱ ᱛᱟᱵᱚᱱ ᱠᱷᱟᱡ, ᱩᱱᱤ ᱟᱵᱚ ᱮᱠ ᱥᱩᱛᱨ ᱨᱮ ᱛᱚᱞ ᱵᱚᱱᱟ, ᱞᱮᱠᱤᱱ ᱟᱵᱚᱣᱟᱜ ᱵᱤᱪᱟᱹᱨ ᱜᱮ ᱵᱟᱝ ᱢᱤᱞᱟᱹᱜ ᱠᱟᱱᱟ᱾ ᱟᱫᱚ ᱢᱮᱱᱮᱫ ᱛᱟᱦᱮᱸᱧ, ᱥᱟᱢᱟᱡᱤᱠ ᱫᱷᱚᱨᱢ ᱟᱨ ᱟᱫᱷᱭᱟᱛᱢᱤᱠ ᱫᱷᱚᱨᱢ᱾ सामाजिक धर्म में सब हम एक साथ चलें, सामाजिक धर्म में ᱟᱵᱚ ᱢᱤᱫ ᱛᱮᱵᱚᱱ ᱪᱟᱞᱟᱜᱼᱟ, लेकिन आध्यात्मिक धर्म में हर एक कोई अकेला है। ᱟᱫᱷᱭᱟᱛᱢᱤᱠ ᱫᱷᱚᱨᱢ ᱨᱮ हर एक कोई अकेला है। ᱥᱚᱱᱛ ᱢᱚᱛ ᱢᱮᱱᱫᱟ, ᱟᱢ ᱥᱟᱢᱟᱡᱤᱠ ᱫᱷᱚᱨᱢ ᱨᱮ ᱢᱤᱫ ᱥᱩᱛ ᱨᱮ ᱛᱚᱞ ᱛᱟᱦᱮᱱ ᱢᱮ, ᱞᱮᱠᱤᱱ ᱟᱫᱷᱭᱟᱛᱢᱤᱠ ᱫᱷᱚᱨᱢ ᱨᱮ ᱥᱮᱛᱟᱜ ᱛᱤᱠᱤᱱ ᱟᱹᱭᱩᱵ ᱥᱮ ᱡᱟᱦᱟᱸ ᱛᱤᱱᱟᱹᱜ ᱜᱮ ᱥᱚᱢᱚᱭ ᱮᱢ ᱧᱟᱢ, ᱟᱯᱱᱮ ᱟᱯ ᱨᱮ ᱩᱱᱤ ᱪᱟᱸᱫᱚ ᱫᱤᱥᱟᱹᱭᱮᱢ, ᱠᱭᱩᱸᱠᱤ ᱭᱮ ᱡᱚ ᱟᱛᱢᱟ ᱦᱟᱭ, ᱩᱱᱤ ᱪᱟᱸᱫᱚ ᱨᱮᱱ ᱵᱮᱵᱮᱜᱟᱨ ᱦᱤᱥᱥᱟᱹ ᱠᱟᱱᱟᱭ᱾ ᱟᱫᱚ ᱟᱵᱚ ᱴᱷᱮᱡ ᱱᱚᱣᱟ ᱵᱟᱵᱚᱱ ᱟᱸᱡᱚᱢᱮᱫ ᱠᱟᱱᱛᱮ ᱟᱵᱚᱣᱟᱜ ᱥᱚᱢᱟᱡᱽ ᱫᱟᱜ ᱪᱮᱫ ᱞᱮᱠᱟ ᱞᱟᱛᱟᱨ ᱛᱮ ᱟᱹᱛᱩᱜᱼᱟ, ᱚᱱᱠᱟ ᱟᱹᱛᱩ ᱪᱟᱞᱟᱜ ᱠᱟᱱ ᱛᱟᱵᱚᱱᱟ᱾ ᱤᱧ ᱛᱷᱚᱲᱟ ᱥᱟᱢᱟᱡᱤᱠ ᱠᱟᱛᱷᱟᱧ ᱠᱟᱛᱷᱟᱭᱟ᱾ ᱟᱫᱚ ᱟᱵᱚᱣᱟᱜ ᱥᱚᱢᱟᱡᱽ ᱟᱹᱛᱩᱜ ᱠᱟᱱᱟ, ᱪᱮᱫᱟᱜ? ᱠᱭᱩᱸᱠᱤ ᱟᱵᱚ ᱵᱚᱱ ᱧᱮᱞᱟ, ᱟᱵᱚᱨᱮᱱ ᱜᱤᱫᱽᱨᱟᱹ ᱠᱚ ᱥᱮ ᱟᱵᱚᱨᱮᱱ ᱦᱟᱲᱟᱢ ᱦᱚᱲ ᱠᱚ ᱥᱮ ᱟᱵᱚᱨᱮᱱ ᱜᱚᱜᱚ ᱛᱟᱠᱚ ᱠᱚ ᱱᱚᱣᱟ ᱥᱚᱢᱟᱡᱽ ᱨᱮ ᱛᱤᱱᱟᱹᱜ ᱞᱟᱦᱟ ᱥᱮᱫ ᱠᱚ ᱛᱟᱲᱟᱢᱮᱫ ᱠᱟᱱᱟ᱾ ᱢᱟᱱᱚᱛᱟᱱ, ᱧᱮᱞ ᱠᱚᱣᱟ ᱵᱚᱱ ᱟᱵᱚᱨᱮᱱ ᱜᱤᱫᱽᱨᱟᱹ ᱟᱹᱰᱤ ᱠᱩᱨᱩᱢᱩᱴᱩ ᱠᱟᱛᱮ ᱵᱚᱱ ᱯᱟᱲᱦᱟᱣ ᱦᱚᱪᱚᱭᱮᱫ ᱠᱚᱣᱟ᱾ ᱜᱚᱜᱚ ᱵᱟᱵᱟ ᱜᱤᱫᱽᱨᱟᱹ ᱠᱚ ᱟᱹᱰᱤ ᱠᱩᱨᱩᱢᱩᱴᱩ ᱠᱟᱛᱮ ᱵᱚᱱ ᱯᱟᱲᱦᱟᱣ ᱦᱚᱪᱚᱭᱮᱫ ᱠᱚᱣᱟ᱾ ᱟᱨ ᱡᱟᱦᱟᱸ ᱞᱮᱠᱟᱛᱮ ᱢᱮᱴᱨᱤᱠ ᱫᱷᱟᱹᱵᱤᱡ ᱵᱚᱱ ᱯᱟᱲᱦᱟᱣ ᱦᱚᱪᱚᱭᱮᱫ ᱠᱚᱣᱟ ᱠᱳᱥᱤᱥ ᱞᱟᱜᱟᱣ ᱛᱮ, ᱞᱮᱠᱤᱱ ᱥᱚᱵ ᱫᱤᱱ ᱫᱚ ᱚᱲᱟᱜ ᱨᱮ ᱵᱟᱢ ᱫᱚᱦᱚ ᱫᱟᱲᱮᱭᱟᱭᱟ᱾ ᱩᱱᱤ ᱜᱤᱫᱽᱨᱟᱹ ᱟᱢ ᱠᱚᱞᱮᱡᱽ ᱨᱮ ᱥᱮ ᱵᱟᱦᱨᱮ ᱨᱮᱢ ᱤᱫᱤ ᱠᱟᱭ ᱠᱟᱱᱟ, ᱩᱱᱤ ᱜᱤᱫᱽᱨᱟᱹ ᱚᱸᱰᱮ ᱩᱱᱤ ᱜᱟᱵᱲᱟᱜ ᱠᱟᱱᱟ᱾ ᱪᱮᱫᱟᱜ? ᱩᱱᱤ ᱚᱱᱠᱟᱱ ᱵᱩᱫᱽᱫᱷᱤ ᱵᱟᱢ ᱮᱢᱟᱣᱟᱫᱮᱭᱟ ᱟᱢ᱾ आपने उसको अच्छी बुद्धि नहीं दी, ᱟᱢ ᱦᱩᱫᱤᱥ ᱨᱮᱭᱟᱜ ᱫᱟᱲᱮ ᱵᱟᱢ ᱮᱢᱟᱣᱟᱫᱮᱭᱟ᱾ ᱟᱨ ᱩᱱᱤ ᱜᱤᱫᱽᱨᱟᱹ ᱛᱮᱦᱮᱧ ᱟᱢ ᱯᱟᱲᱦᱟᱜ ᱞᱟᱹᱜᱤᱫ ᱮᱢ ᱠᱩᱞ ᱠᱟᱫᱮᱭᱟ, ᱟᱨ ᱠᱚᱲᱟ ᱜᱤᱫᱽᱨᱟᱹ ᱠᱟᱱᱟᱭ ᱪᱟᱦᱮ ᱠᱩᱲᱤ ᱜᱤᱫᱽᱨᱟᱹ ᱠᱟᱱᱟᱭ, ᱯᱚᱭᱥᱟ ᱯᱟᱲᱦᱟᱜ ᱞᱟᱹᱜᱤᱫ ᱮᱢ ᱮᱢᱟᱣᱟᱭ ᱠᱟᱱᱟ᱾ ᱟᱨ ᱩᱱᱤ ᱜᱤᱫᱽᱨᱟᱹ, ᱩᱱᱤ ᱠᱚᱲᱟ ᱜᱤᱫᱽᱨᱟᱹ ᱠᱟᱱ ᱠᱷᱟᱡ ᱞᱤᱯᱤᱥᱴᱤᱠ ᱠᱤᱨᱤᱧᱟ ᱩᱱᱤ ᱜᱤᱫᱽᱨᱟᱹ᱾ आप सोच सकते हैं। ᱟᱫᱚ ᱟᱢ ᱩᱱᱤ ᱚᱱᱠᱟᱱ ᱵᱩᱫᱽᱫᱷᱤ, ᱚᱱᱟ ᱦᱩᱫᱤᱥ ᱨᱮᱭᱟᱜ ᱫᱟᱲᱮ ᱵᱟᱹᱱᱩᱜ ᱛᱟᱭᱟ᱾ ᱤᱧ ᱜᱚᱜᱚ ᱵᱟᱵᱟ ᱩᱱᱟᱹᱜ ᱢᱮᱦᱱᱚᱛ ᱠᱟᱛᱮ ᱠᱤᱱ ᱠᱟᱹᱢᱤᱭᱮᱫᱟ ᱟᱨ ᱚᱞᱚᱜ ᱯᱟᱲᱦᱟᱜ ᱞᱟᱹᱜᱤᱫ ᱠᱤᱱ ᱠᱩᱞ ᱠᱟᱫᱤᱧᱟᱹ, ᱚᱸᱰᱮ ᱢᱚᱱᱮ ᱞᱟᱜᱟᱣ ᱠᱟᱛᱮᱧ ᱯᱟᱲᱦᱟᱜᱼᱟ, ᱛᱚ ᱦᱩᱫᱤᱥ ᱨᱮᱭᱟᱜ ᱫᱟᱲᱮ ᱵᱟᱹᱱᱩᱜ ᱛᱟᱭᱟ᱾ ᱩᱱᱤ ᱠᱤᱥᱟᱹᱬ ᱦᱚᱲ ᱨᱮᱱ ᱦᱚᱯᱚᱱ ᱥᱚᱸᱜᱮ ᱜᱟᱛᱮᱜᱼᱟ ᱟᱨ लगता है उसको कि हम भी अमीर ही हैं। ᱩᱱᱤ ᱚᱲᱟᱜ ᱨᱮᱭᱟᱜ ᱯᱚᱨᱤᱥᱛᱷᱤᱛᱤ ᱫᱚ ᱦᱤᱲᱤᱧ ᱠᱮᱫ ᱜᱮ, ᱪᱟᱦᱮ ᱠᱩᱲᱤ ᱜᱤᱫᱽᱨᱟᱹ ᱠᱟᱱ, ᱪᱟᱦᱮ ᱠᱚᱲᱟ ᱜᱤᱫᱽᱨᱟᱹ ᱠᱟᱱ᱾ ᱫᱩᱥᱨᱤ ᱵᱟᱛ ᱠᱟᱱᱟ, ᱟᱵᱚᱨᱮᱱ ᱜᱤᱫᱽᱨᱟᱹ ᱪᱟᱦᱮ 15 ᱥᱟᱞ, 16 ᱥᱟᱞ ᱠᱷᱚᱡ ᱜᱮ ᱩᱱᱤ, ᱚᱱᱮᱧ ᱢᱮᱱ ᱠᱮᱫ ᱞᱮᱠᱟ, ᱡᱤᱱᱫᱮᱜᱤ ᱵᱷᱚᱨ ᱟᱱᱚᱱᱫ ᱨᱮᱧ ᱛᱟᱦᱮᱱ, ᱚᱱᱟ ᱨᱮᱭᱟᱜ ᱦᱩᱫᱤᱥ ᱠᱚ ᱯᱟᱭᱫᱟ ᱟᱠᱚ ᱠᱟᱱᱟ ᱩᱱᱠᱩ᱾ ᱥᱚᱵ ᱫᱤᱱ ᱦᱢ ᱮᱭᱥᱮ ᱦᱤ ᱨᱟᱦᱮ᱾ ᱟᱫᱚ ᱤᱧ ᱢᱮᱱᱟ, ᱪᱮᱫ ᱞᱮᱠᱟ ᱫᱟᱜ ᱮᱫᱟᱭ ᱥᱟᱱᱟ ᱥᱟᱲ ᱫᱤᱱ, ᱥᱟᱞ ᱨᱮ ᱢᱤᱫ ᱫᱚᱢ ᱥᱟᱱᱟ ᱥᱟᱲ ᱫᱤᱱ ᱟᱹᱰᱤ ᱠᱟᱡᱟᱠ ᱮ ᱫᱟᱜᱟ, ᱟᱨ ᱜᱟᱰᱟ ᱨᱮ ᱚᱱᱟ ᱵᱟᱹᱰᱤ ᱫᱟᱜ ᱦᱤᱡᱩᱜᱼᱟ, ᱡᱤᱥᱠᱳ ᱵᱟᱲ ᱠᱟᱦᱛᱮ᱾ ᱚᱱᱟ ᱵᱟᱲ ᱨᱮ ᱫᱷᱤᱨᱤ ᱠᱟᱱ ᱥᱮ ᱞᱟᱹᱴᱩ ᱞᱟᱹᱴᱩ ᱠᱟᱴ ᱠᱟᱱ, ᱚᱱᱟ ᱟᱹᱛᱩ ᱪᱟᱞᱟᱜᱼᱟ᱾ ᱟᱫᱚ ᱡᱤᱱᱫᱮᱜᱤ ᱨᱮ ᱚᱱᱠᱟ ᱵᱟᱲ ᱦᱤᱡᱩᱜ ᱠᱟᱱᱟ ᱢᱤᱫ ᱫᱚᱢ᱾ ᱚᱠᱚᱭ ᱨᱮᱱ ᱦᱚᱯᱚᱱ ᱮᱨᱟ ᱢᱤᱥᱨᱟ ᱚᱱᱟ ᱡᱤᱱᱫᱮᱜᱤ ᱨᱮᱭᱟᱜ ᱵᱟᱲ ᱮ ᱨᱚᱠᱟᱣ ᱠᱮᱫᱟ, ᱚᱱᱟᱭ ᱟᱡ ᱨᱮ ᱟᱯᱱᱮ ᱟᱯ ᱢᱮ ᱵᱟᱪᱟ ᱞᱤᱭᱟ, ᱛᱚ ᱩᱥᱠᱟ ᱡᱤᱱᱫᱮᱜᱤ ᱵᱟᱱᱟ᱾ ᱩᱱᱤ ᱟᱡ ᱡᱤᱱᱫᱮᱜᱤ ᱵᱮᱱᱟᱣ ᱠᱮᱫᱟ᱾ ᱟᱜᱟᱨ ᱚᱠᱚᱭ ᱟᱹᱛᱩᱭᱮᱱᱟ, ᱛᱚ ᱚᱠᱚᱭ ᱦᱚᱸ ᱩᱱᱤ ᱵᱟᱠᱚ ᱨᱚᱠᱟᱣ ᱫᱟᱲᱮᱭᱟᱜᱼᱟ᱾ ᱛᱚ ᱟᱹᱛᱩᱭᱮᱱᱟᱭ ᱠᱷᱟᱡ ᱫᱚ ᱟᱹᱛᱩᱭᱮᱱᱟ, ᱩᱱᱤ ᱵᱟᱭ ᱥᱟᱢᱲᱟᱜᱼᱟ, ᱩᱱᱤ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱡᱤᱱᱫᱮᱜᱤ ᱨᱮ᱾ ᱟᱫᱚ ᱟᱵᱚ ᱦᱚᱲ ᱦᱚᱯᱚᱱ ᱨᱮᱱ ᱜᱤᱫᱽᱨᱟᱹ 90% ᱜᱤᱫᱽᱨᱟᱹ ᱚᱱᱟ ᱡᱟᱣᱟᱱᱤ ᱨᱮᱭᱟᱜ ᱵᱟᱲ ᱨᱮᱠᱚ ᱟᱹᱛᱩᱜ ᱠᱟᱱᱟ᱾ ᱟᱨ 35 ᱥᱟᱞ ᱨᱮ ᱩᱱᱠᱩ ᱜᱤᱫᱽᱨᱟᱹᱣᱟᱜ, 35 ᱥᱟᱞ ᱩᱢᱮᱨ ᱦᱚᱛᱮ ᱦᱚᱛᱮ ᱩᱱᱠᱩ ᱠᱩᱲᱤ ᱜᱤᱫᱽᱨᱟᱹ ᱪᱟᱦᱮ ᱠᱚᱲᱟ ᱜᱤᱫᱽᱨᱟᱹᱣᱟᱜ ᱢᱮᱫᱦᱟ ᱫᱚ ᱪᱮᱫ ᱞᱮᱠᱟ ᱟᱞᱠᱟᱛᱨᱟ ᱰᱨᱟᱢ ᱠᱚ ᱜᱤᱰᱤ ᱠᱟᱜ ᱠᱷᱟᱱ ᱪᱮᱫ ᱞᱮᱠᱟ ᱪᱚᱠᱲᱚ ᱫᱚ ᱚᱱᱠᱟ ᱪᱚᱠᱲᱚ ᱪᱟᱵᱟᱜ ᱠᱟᱱᱟ᱾ ᱠᱭᱩᱸᱠᱤ ᱩᱥᱱᱮ ᱡᱤᱱᱫᱮᱜᱤ ᱯᱟᱨ ᱵᱤᱪᱟᱨ ᱱᱟᱦᱤᱸ ᱠᱤᱭᱟ᱾ ᱩᱱᱤ ᱡᱤᱱᱫᱮᱜᱤ ᱨᱮ ᱵᱟᱭ ᱵᱤᱪᱟᱹᱨ ᱞᱮᱫᱟ ᱡᱮ ᱱᱚᱣᱟ ᱫᱷᱟᱹᱨᱛᱤ ᱨᱮ ᱪᱮᱫ ᱞᱮᱠᱟᱛᱤᱧ ᱴᱩᱸᱰᱟᱹᱝᱟ᱾ ᱩᱱᱤ ᱟᱢ ᱵᱟᱢ ᱦᱩᱫᱤᱥ ᱵᱟᱝ ᱯᱟᱭᱫᱟ ᱟᱫᱮᱭᱟ ᱩᱱᱤ᱾ ᱟᱫᱚ ᱟᱢ ᱦᱚᱸᱭ ᱵᱚᱨᱵᱟᱫ ᱠᱮᱫ ᱢᱮᱭᱟ, ᱠᱷᱩᱫ ᱵᱷᱤ ᱵᱚᱨᱵᱟᱫ ᱦᱳ ᱜᱮᱭᱟ᱾ ᱟᱫᱚ ᱚᱱᱟᱛᱤᱧ ᱢᱮᱱᱟ, ᱟᱢ ᱯᱟᱦᱞᱮ ᱵᱤᱵᱮᱠ ᱯᱟᱭᱫᱟᱭ ᱢᱮ᱾ ᱚᱱᱟᱛᱤᱧ ᱢᱮᱱᱟ, ᱟᱵᱚ ᱩᱱ ᱡᱚᱠᱷᱟᱡ ᱜᱮᱠᱚ ᱚᱛᱛᱟᱪᱟᱨ ᱠᱮᱫᱟ ᱟᱵᱚ ᱥᱚᱸᱜᱮ ᱛᱮ, ᱚᱠᱟ ᱚᱠᱛᱮ ᱨᱮ ᱠᱚ ᱱᱤᱨᱬᱚᱭ ᱠᱮᱫᱟ ᱡᱮ ᱟᱭᱳ ᱦᱚᱲ ᱫᱷᱚᱨᱢ ᱥᱚᱵᱷᱟ ᱨᱮ ᱥᱮ ᱫᱷᱚᱨᱢ ᱨᱮ ᱩᱱᱠᱩ ᱚᱫᱷᱤᱠᱟᱨ ᱵᱟᱵᱚᱱ ᱮᱢᱟ ᱠᱚᱣᱟ, ᱯᱩᱡᱟᱹ ᱯᱟᱴ ᱨᱮ ᱩᱱᱠᱩ ᱟᱭᱳ ᱦᱚᱲ ᱵᱟᱠᱚ ᱪᱟᱞᱟᱜᱼᱟ᱾ ᱪᱮᱫᱟᱜ? ᱟᱢᱤᱧ ᱢᱮᱱᱟ, ᱤᱧ ᱩᱫᱟᱦᱚᱨᱚᱱ ᱠᱟᱛᱮᱧ ᱢᱮᱱᱟ, ᱢᱟᱱ ᱞᱮ ᱡᱮ ᱟᱢ ᱡᱟᱦᱟᱱᱟᱜ ᱟᱹᱰᱤ ᱢᱚᱡᱽ ᱩᱱᱱᱚᱛ ᱱᱚᱥᱞ ᱨᱮᱭᱟᱜ ᱤᱛᱟᱹᱢ ᱟᱹᱜᱩ ᱠᱟᱜᱼᱟ, ᱟᱹᱰᱤ ᱦᱟᱭᱵᱨᱤᱰ, ᱪᱟᱦᱮ ᱡᱚᱱᱰᱨᱟ ᱠᱟᱱ, ᱪᱟᱦᱮ ᱦᱳᱲᱳ ᱠᱟᱱ, ᱡᱟᱦᱟᱱᱟᱜ ᱜᱮ, ᱟᱹᱰᱤ ᱢᱚᱡᱽ ᱮᱠᱟᱞ ᱤᱛᱟᱹ, ᱟᱨ ᱚᱱᱟ ᱵᱚᱧᱡᱟᱨ ᱵᱷᱩᱢᱤ ᱨᱮ ᱪᱟᱥ ᱢᱮ, ᱦᱩᱭᱩᱜᱚᱜᱼᱟ? ᱠᱟᱵᱷᱤ ᱱᱟᱦᱤᱸ ᱦᱳ ᱥᱟᱠᱛᱟ᱾ ᱡᱟᱦᱟᱸ ᱛᱤᱱᱟᱹᱜ ᱢᱚᱡᱽ ᱤᱛᱟᱹ ᱠᱟᱱ ᱜᱮ, ᱡᱟᱢᱤᱱ ᱟᱪᱪᱷᱤ ᱦᱳᱱᱤ ᱪᱟᱦᱤᱭᱮ, ᱚᱛ ᱜᱚᱵᱨᱟ ᱚᱛ ᱦᱳᱱᱟ ᱪᱟᱦᱤᱭᱮ᱾ ᱟᱢ ᱚᱱᱟ ᱴᱟᱺᱰᱤ ᱨᱮᱢ ᱪᱟᱥ ᱠᱟᱜ, ᱚᱱᱟ ᱵᱩᱨᱩ ᱞᱟᱛᱟᱨ ᱨᱮ ᱚᱱᱟ ᱫᱷᱤᱨᱤ ᱠᱚ ᱠᱚᱨᱮ ᱠᱚ ᱛᱟᱦᱮᱱ ᱨᱮ ᱨᱚᱦᱚᱭ ᱢᱮᱥᱮ, ᱢᱚᱡᱽ ᱤᱛᱟᱹ ᱛᱟᱦᱮᱨ ᱟᱹᱜᱩᱭ ᱢᱮ, ᱟᱨ ᱥᱮ ᱡᱚᱱᱰᱨᱟ ᱦᱩᱭᱩᱜᱚᱜᱼᱟ? ᱵᱟᱝ ᱦᱩᱭᱩᱜᱚᱜᱼᱟ᱾ ᱚᱱᱟ ᱞᱟᱹᱜᱤᱫ ᱛᱮ ᱩᱨᱵᱚᱨᱟ ᱵᱷᱩᱢᱤ ᱪᱟᱦᱤᱭᱮ᱾ ᱚᱱᱠᱟ ᱞᱮᱠᱟ ᱜᱮ ᱟᱯᱮ ᱜᱚᱜᱚ ᱛᱟᱠᱚ ᱫᱚ ᱚᱱᱠᱟᱱ ᱩᱨᱵᱚᱨᱟ ᱦᱳᱱᱟ ᱪᱟᱦᱤᱭᱮ, ᱟᱯᱮ ᱴᱷᱮᱱ ᱚᱱᱟ ᱵᱤᱵᱮᱠ ᱦᱳᱱᱟ ᱪᱟᱦᱤᱭᱮ᱾ ᱞᱮᱠᱤᱱ ᱚᱱᱟ ᱵᱟᱹᱱᱩᱜᱼᱟ᱾ ᱟᱵᱚ ᱵᱚᱱ ᱯᱟᱲᱦᱟᱣᱟ ᱢᱚᱦᱟᱵᱷᱟᱨᱚᱛ ᱨᱮ, ᱞᱟᱹᱲᱦᱟᱹᱭ ᱨᱮ, ᱡᱟᱵ ᱚᱱᱟᱨᱮ ᱵᱚᱨᱱᱚᱱ ᱦᱮᱱᱟᱜᱼᱟ, ᱡᱟᱵ ᱚᱵᱷᱤᱢᱚᱱᱭᱩ ᱞᱟᱹᱲᱦᱟᱹᱭ ᱮ ᱩᱰᱩᱠ ᱮᱱᱟ, ᱞᱟᱸᱫᱟᱭ ᱛᱩᱞᱩᱡ ᱟᱡ ᱢᱟᱨᱟᱝᱵᱟᱭ ᱢᱮᱛᱟᱭ ᱠᱟᱱᱟ, "ᱢᱟᱨᱟᱝᱵᱟ, ᱛᱮᱦᱮᱧ ᱤᱧ ᱞᱟᱹᱲᱦᱟᱹᱭᱟ᱾" ᱩᱱᱤ ᱚᱵᱷᱤᱢᱚᱱᱭᱩ 16 ᱵᱚᱨᱥ ᱨᱮ ᱛᱟᱦᱮᱸ ᱠᱟᱱᱟ, 16 ᱵᱚᱪᱷᱚᱨ ᱨᱮ ᱛᱟᱦᱮᱸ ᱠᱟᱱᱟ᱾ ᱟᱨ ᱩᱱᱠᱩ ᱢᱚᱬᱮ ᱵᱚᱭᱦᱟ ᱠᱚ ᱛᱟᱦᱮᱸ ᱠᱟᱱᱟ ᱯᱟᱱᱰᱟᱣ, ᱮᱠ ᱥᱮ ᱮᱠ ᱵᱚᱞᱥᱟᱞᱤ, ᱛᱟᱠᱟᱛᱣᱟᱨ᱾ ᱞᱮᱠᱤᱱ ᱩᱱᱠᱩ ᱚᱠᱚᱭ ᱵᱟᱠᱚ ᱦᱤᱢᱢᱚᱛ ᱞᱮᱫᱟ ᱚᱱᱟ ᱪᱚᱠᱨᱚᱵᱤᱭᱩᱦ ᱨᱮ ᱞᱟᱹᱲᱦᱟᱹᱭ ᱞᱟᱹᱜᱤᱫ ᱛᱮ᱾ ᱩᱱᱤ ᱚᱵᱷᱤᱢᱚᱱᱭᱩ ᱚᱨᱡᱩᱱ ᱨᱮᱱ ᱦᱚᱯᱚᱱ 16 ᱵᱚᱪᱷᱚᱨ ᱩᱢᱮᱨ ᱨᱮ ᱩᱱᱤ ᱛᱟᱦᱮᱸ ᱠᱟᱱᱟ ᱟᱨ ᱩᱱᱤ ᱩᱰᱩᱠ ᱮᱱᱟ᱾ ᱟᱨ ᱟᱡ ᱢᱟᱨᱟᱝ ᱵᱟᱭ ᱢᱮᱛᱟᱭ ᱠᱟᱱᱟ, "ᱟᱡ ᱢᱮᱸ ᱞᱟᱲᱩᱝᱜᱟ ᱚᱨ ᱤᱱ ᱠᱚᱨᱟᱣᱚ ᱠᱟ ᱪᱷᱟᱠᱠᱟ ᱪᱷᱩᱲᱟ ᱫᱩᱝᱜᱟ᱾" ᱱᱩᱠᱩ ᱠᱚᱨᱟᱣ ᱤᱧ ᱦᱟᱨᱟᱣ ᱠᱚᱣᱟ, ᱟᱠᱮᱞᱟ ᱦᱟᱢ ᱚᱨᱡᱩᱱ ᱠᱟ ᱞᱟᱞ ᱢᱮᱸ ᱟᱠᱮᱞᱮ ᱯᱚᱨᱟᱥᱛ ᱠᱟᱨ ᱫᱩᱝᱜᱟ᱾ ᱩᱱᱤ ᱢᱮᱱ ᱠᱮᱫᱟ, ᱚᱨᱡᱩᱱ ᱭᱩᱫᱷᱤᱥᱴᱷᱤᱨ ᱮ ᱢᱮᱱ ᱠᱮᱫᱟ, "ᱚᱠᱟᱨᱮᱢ ᱪᱮᱫ ᱠᱟᱜᱼᱟ ᱵᱮᱴᱟ ᱟᱢ ᱫᱚ ᱞᱟᱹᱲᱦᱟᱹᱭ ᱫᱚ? ᱟᱢ ᱢᱟ ᱠᱨᱤᱥᱱᱚ ᱪᱮᱫ ᱠᱟᱜ ᱢᱮᱭᱟ?" ᱟᱫᱚ ᱩᱱᱤ ᱚᱵᱷᱤᱢᱚᱱᱭᱩ ᱢᱮᱱᱫᱟ, "ᱵᱟᱝ, ᱤᱧ ᱢᱟᱢᱟ ᱠᱨᱤᱥᱱᱚ ᱫᱚ ᱵᱟᱭ ᱪᱮᱫ ᱠᱟᱜ, ᱛᱚᱵᱮ ᱚᱠᱚᱭ ᱪᱮᱫ ᱠᱟᱜ ᱢᱮᱭᱟ?" ᱟᱫᱚᱭ ᱢᱮᱱᱫᱟ, "ᱵᱟᱝ, ᱤᱧᱟᱹᱜ ᱜᱚᱜᱚᱣᱟᱜ ᱦᱚᱲᱢᱚ ᱨᱮ ᱡᱚᱵᱤᱧ ᱛᱟᱦᱮᱸ ᱠᱟᱱᱟ, ᱚᱱᱟ ᱚᱠᱛᱮ ᱨᱮ ᱤᱧ ᱜᱚᱜᱚᱭ ᱡᱤᱜᱽᱜᱟᱥᱟ ᱞᱮᱫᱟ, ᱠᱩᱞᱤ ᱞᱮᱫᱮᱭᱟ ᱤᱧ ᱵᱟᱵᱟ ᱚᱨᱡᱩᱱ ᱡᱮ ᱪᱚᱠᱨᱚᱵᱤᱭᱩᱦ ᱫᱚ ᱪᱮᱫ ᱞᱮᱠᱟ ᱠᱚ ᱞᱟᱹᱲᱦᱟᱹᱭᱟ᱾ ᱚᱱᱟ ᱚᱠᱛᱮ ᱨᱮ ᱤᱧ ᱵᱟᱵᱟ ᱚᱨᱡᱩᱱ ᱱᱩᱭ ᱱᱚᱣᱟ ᱞᱟᱹᱲᱦᱟᱹᱭ, ᱤᱧ ᱵᱟᱵᱟ ᱚᱨᱡᱩᱱ ᱤᱧ ᱜᱚᱜᱚᱭ ᱞᱟᱹᱭ ᱟᱫᱮ ᱛᱟᱦᱮᱸᱜᱼᱟ ᱡᱮ ᱱᱚᱣᱟ ᱪᱚᱠᱨᱚᱵᱤᱭᱩᱦ ᱱᱚᱣᱟ ᱛᱟᱹᱨᱤᱠᱟ ᱛᱮᱠᱚ ᱞᱟᱹᱲᱦᱟᱹᱭᱟ, ᱞᱟᱹᱲᱦᱟᱹᱭ ᱨᱮᱭᱟᱜ ᱛᱚᱨ ᱛᱟᱹᱨᱤᱠᱟ ᱤᱧ ᱵᱟᱵᱟᱭ ᱞᱟᱹᱭ ᱟᱫᱮ ᱛᱟᱦᱮᱸᱜ ᱤᱧ ᱜᱚᱜᱚ᱾ ᱛᱤᱱ ᱦᱟᱹᱵᱤᱡ ᱤᱧ ᱜᱚᱜᱚᱭ ᱟᱸᱡᱚᱢ ᱠᱟᱜᱼᱟ, ᱩᱱ ᱦᱟᱹᱵᱤᱡ ᱞᱟᱡ ᱵᱷᱤᱛᱨᱤ ᱨᱮ ᱤᱧ ᱟᱸᱡᱚᱢ ᱠᱟᱜᱼᱟ, ᱚᱱᱟᱛᱮ ᱤᱧ ᱟᱪᱪᱷᱤ ᱛᱟᱨᱟ ᱛᱮᱧ ᱞᱟᱹᱲᱦᱟᱹᱭ ᱫᱟᱲᱮᱭᱟᱜᱼᱟ᱾" ᱵᱷᱤᱢᱮ ᱠᱩᱞᱤ ᱠᱮᱫᱮᱭᱟ, "ᱵᱮᱴᱟ, ᱛᱤᱱᱟᱹᱜ ᱦᱟᱹᱵᱤᱡ ᱮᱢ ᱟᱸᱡᱚᱢ ᱠᱟᱜᱼᱟ?" ᱟᱫᱚᱭ ᱢᱮᱱᱫᱟ, "ᱤᱧ ᱵᱟᱵᱟᱭ ᱞᱟᱹᱭ ᱞᱮᱫᱟ, ᱚᱱᱟ ᱚᱠᱛᱮ ᱨᱮ ᱪᱷᱚᱴᱤ ᱫᱩᱣᱟᱹᱨ ᱦᱟᱹᱵᱤᱡ ᱤᱧ ᱜᱚᱜᱚᱭ ᱟᱸᱡᱚᱢ ᱞᱮᱫᱟ, ᱪᱷᱚᱴᱤ ᱫᱩᱣᱟᱹᱨ ᱦᱟᱹᱵᱤᱡ ᱤᱧ ᱚᱠᱚᱭ ᱦᱚᱸ ᱵᱟᱠᱚ ᱨᱟᱠᱟᱵ ᱫᱟᱲᱮᱭᱟᱹᱧᱟ᱾ ᱥᱟᱛᱣᱟ ᱫᱩᱣᱟᱹᱨ ᱡᱚᱵ ᱞᱟᱹᱭ ᱠᱮᱫᱟ, ᱚᱱᱟ ᱚᱠᱛᱮ ᱤᱧ ᱜᱚᱜᱚᱭ ᱡᱟᱹᱯᱤᱫ ᱠᱮᱫ ᱠᱷᱟᱱ ᱤᱧ ᱡᱟᱹᱯᱤᱫ ᱠᱮᱫᱟ, ᱚᱱᱟᱛᱮ ᱥᱟᱛᱣᱟ ᱫᱩᱣᱟᱹᱨ ᱵᱟᱹᱧ ᱟᱸᱡᱚᱢ ᱠᱟᱜᱼᱟ᱾" ᱟᱨ ᱵᱷᱤᱢᱮ ᱢᱮᱱ ᱠᱮᱫᱟ ᱡᱮ, "ᱤᱧ ᱥᱟᱛᱣᱟ ᱫᱩᱣᱟᱹᱨ ᱤᱧᱟᱹᱜ ᱜᱟᱫᱟ ᱨᱮᱭᱟᱜ ᱵᱚᱞ ᱛᱮᱧ ᱨᱟᱹᱯᱩᱫᱟ᱾" ᱟᱨ ᱩᱱᱠᱤᱱ ᱠᱟᱠᱟ ᱵᱷᱟᱹᱛᱤᱡᱟ ᱠᱤᱱ ᱵᱚᱞᱚᱭᱮᱱᱟ᱾ ᱪᱷᱚᱴᱤ ᱫᱩᱣᱟᱹᱨ ᱦᱟᱹᱵᱤᱡ ᱩᱱᱤ ᱚᱵᱷᱤᱢᱚᱱᱭᱩ ᱚᱠᱚᱭ ᱦᱚᱸ ᱵᱟᱠᱚ ᱨᱟᱠᱟᱵ ᱫᱟᱲᱮᱭᱟᱫᱮᱭᱟ᱾ ᱟᱨ ᱯᱨᱚᱛᱷᱚᱢ ᱫᱩᱣᱟᱹᱨ ᱨᱮᱜᱮ ᱩᱱᱤ ᱵᱷᱤᱢ, ᱩᱱᱤ ᱡᱚᱭᱫᱨᱚᱛᱷ ᱮ ᱨᱚᱠᱟᱣ ᱠᱮᱫᱮᱭᱟ, ᱵᱟᱭ ᱵᱚᱞᱚ ᱫᱟᱲᱮᱭᱟᱫᱟ᱾ ᱥᱟᱛᱣᱟ ᱫᱩᱣᱟᱹᱨ ᱨᱮ ᱥᱟᱛᱴᱤ ᱢᱟᱦᱟᱨᱛᱷᱤ ᱞᱤᱭᱮ, ᱢᱟᱦᱟᱨᱛᱷᱤ ᱠᱚᱨᱱ, ᱜᱩᱨᱩ ᱫᱨᱳᱬᱟᱪᱟᱨ, ᱠᱨᱤᱯᱟᱪᱟᱨ, ᱪᱤᱞᱤ ᱠᱚ ᱢᱮᱛᱟᱣᱟᱭᱟ, ᱫᱩᱨᱭᱳᱫᱷᱚᱱ, ᱫᱩᱥᱟᱥᱚᱱ, ᱱᱩᱠᱩ ᱟᱭᱢᱟ ᱢᱤᱞᱟᱹᱣ ᱠᱟᱛᱮ ᱥᱟᱛᱴᱤ ᱢᱟᱦᱟᱨᱛᱷᱤ ᱛᱮ ᱩᱱᱤ 16 ᱵᱚᱪᱷᱚᱨ ᱨᱮᱱ ᱩᱱᱤ ᱚᱵᱷᱤᱢᱚᱱᱭᱩ ᱠᱚ ᱜᱚᱡ ᱠᱮᱫᱮᱭᱟ, ᱞᱮᱠᱤᱱ ᱵᱤᱨ ᱜᱚᱛᱤ ᱯᱨᱟᱯᱛ ᱮᱱᱟ, ᱞᱮᱠᱤᱱ ᱵᱟᱭ ᱦᱟᱨᱟᱣ ᱞᱮᱱᱟ᱾ ᱢᱚᱛᱞᱚᱵ, ᱨᱚᱲ ᱨᱮᱭᱟᱜ ᱢᱚᱠᱥᱚᱫ, ᱟᱡ ᱜᱚᱜᱚᱣᱟᱜ ᱦᱚᱲᱢᱚ ᱵᱷᱤᱛᱨᱤ ᱨᱮ ᱩᱱᱤ ᱞᱟᱹᱲᱦᱟᱹᱭ ᱨᱮᱭᱟᱜ ᱛᱟᱹᱨᱤᱠᱟ ᱪᱮᱫ ᱞᱮᱫᱟ᱾ ᱞᱮᱠᱤᱱ ᱟᱯᱮ ᱜᱚᱜᱚ ᱛᱟᱠᱚ ᱱᱚᱝᱠᱟᱱ ᱫᱷᱚᱨᱚᱢ ᱥᱚᱵᱷᱟ ᱨᱮᱯᱮ ᱫᱩᱲᱩᱵᱼᱟ? ᱵᱟᱯᱮ ᱫᱩᱲᱩᱵᱼᱟ᱾ ᱟᱯᱮ ᱚᱱᱠᱟᱱ ᱡᱟᱭᱜᱟ ᱨᱮᱯᱮ ᱪᱟᱞᱟᱜᱼᱟ ᱡᱮ ᱚᱠᱟᱨᱮ ᱵᱟᱝ ᱪᱟᱞᱟᱜ ᱡᱟᱹᱨᱩᱲ ᱠᱟᱱ᱾ ᱟᱫᱚ ᱚᱱᱟᱛᱤᱧ ᱢᱮᱱᱟ, ᱜᱚᱜᱚ ᱛᱟᱠᱚ ᱫᱚ ᱞᱚᱠᱥᱢᱤ ᱠᱟᱱᱟ ᱠᱚ᱾ ᱩᱱᱠᱩ ᱞᱚᱠᱥᱢᱤ, ᱩᱱᱠᱩ ᱴᱷᱮᱱ ᱫᱷᱚᱨᱢ ᱦᱳᱱᱟ ᱪᱟᱦᱤᱭᱮ᱾ अगर आप राम जैसा पुत्र चाहते हैं तो कौशल्या जैसी माता होना पड़ेगा। अगर आप भगवान कृष्ण जैसा पुत्र चाहते हैं तो आपको देवकी बनना पड़ेगा। ऐसे नहीं होता। ᱡᱟᱦᱟᱸ ᱴᱷᱮᱡ ᱜᱮᱢ ᱪᱟ ᱵᱟᱲᱟᱭᱟ, ᱢᱟᱸᱫᱟ ᱵᱟᱲᱟᱭᱟᱢ, ᱦᱟᱹᱴᱤᱭᱟᱹ ᱵᱟᱹᱴᱤᱭᱟᱹᱢ ᱫᱟᱬᱟ ᱵᱟᱲᱟᱭᱟ, ᱦᱟᱺᱰᱤ ᱠᱚ ᱧᱩᱭᱟ, ᱚᱸᱰᱮᱢ ᱠᱚᱭᱚᱜ ᱠᱟᱜᱼᱟ, ᱢᱮᱞᱟ ᱴᱷᱮᱱ ᱮᱢ ᱪᱟᱞᱟᱜᱼᱟ ᱯᱚᱧᱪᱚᱨᱚᱥ ᱴᱷᱮᱡ, ᱟᱨ ᱟᱢᱮᱢ ᱢᱮᱱᱟ, "ᱤᱧ ᱨᱮᱱ ᱜᱤᱫᱽᱨᱟᱹ ᱟᱹᱰᱤ ᱢᱚᱡᱽ ᱮ ᱥᱮᱵᱟ ᱡᱚᱛᱚᱱᱤᱧ", ᱱᱟᱦᱤ ᱦᱳ ᱥᱟᱠᱛᱟ᱾ ᱟᱢᱨᱮᱱ ᱜᱤᱫᱽᱨᱟᱹ ᱫᱷᱚᱨᱢ ᱨᱮᱭᱟᱜ ᱜᱮᱭᱟᱱ ᱦᱳᱱᱟ ᱪᱟᱦᱤᱭᱮ, ᱡᱮ ᱟᱭᱳ ᱵᱟᱵᱟ ᱥᱮᱵᱟ ᱛᱮ ᱪᱮᱫ ᱦᱩᱭᱩᱜ ᱠᱟᱱᱟ᱾ ᱟᱭᱳ ᱵᱟᱵᱟ ᱫᱷᱟᱹᱨᱛᱤ ᱨᱮᱱ ᱪᱟᱸᱫᱳ ᱠᱟᱱᱟ ᱠᱚ᱾ ᱟᱭᱳ ᱵᱟᱵᱟ ᱟᱜᱟᱨ ᱧᱮᱞ ᱠᱚᱣᱟ, ᱦᱚᱞᱟ ᱢᱟᱦᱫᱮᱨ ᱤᱧ ᱪᱟᱞᱟᱣ ᱞᱮᱱᱟ ᱯᱚᱪᱠᱟᱹᱴᱷᱤᱭᱟᱹ ᱨᱮ, ᱢᱤᱫᱴᱮᱡ ᱠᱩᱲᱤ, ᱠᱮᱣᱴᱟ ᱠᱩᱲᱤ ᱠᱟᱱᱟᱭ, ᱠᱩᱝᱠᱤ ᱠᱟᱱᱟᱭ, ᱟᱨ ᱥᱟᱱᱟᱢ ᱟᱡ ᱨᱮᱱ ᱡᱩᱨᱤ ᱵᱟᱵᱟᱭ ᱤᱠᱟᱹ ᱠᱟᱫᱮᱭᱟ, ᱪᱷᱳᱲ ᱫᱮᱭᱟ᱾ ᱟᱡ ᱨᱮᱱ ᱵᱚᱭᱦᱟ ᱠᱚ ᱫᱟᱞ ᱠᱮᱫᱮᱭᱟ ᱟᱨ ᱠᱚ ᱞᱟᱜᱟ ᱧᱤᱨ ᱠᱮᱫᱮᱭᱟ᱾ ᱟᱨ ᱩᱱᱤ ᱠᱩᱝᱠᱤ ᱠᱩᱲᱤ ᱞᱤᱭᱮ ᱟᱡ ᱜᱚᱜᱚᱭ ᱟᱥᱮᱱ ᱵᱟᱲᱟᱭ ᱠᱟᱱᱟ, ᱡᱟᱦᱟᱸ ᱛᱟᱦᱟᱸ ᱠᱷᱚᱱ᱾ ᱛᱚ ᱵᱷᱟᱜᱽᱣᱟᱱ ᱦᱮᱡ ᱠᱟᱱᱟᱭ ᱫᱷᱟᱹᱨᱛᱤ ᱯᱟᱨ ᱠᱟ᱾ ᱟᱭᱳ ᱫᱷᱟᱹᱨᱛᱤ ᱨᱮᱱ ᱪᱟᱸᱫᱳ ᱠᱟᱱᱟ ᱠᱚ, ᱩᱱᱤᱭᱟᱜ ᱟᱫᱚᱨ ᱥᱚᱛᱠᱟᱨ ᱫᱚᱦᱚ ᱡᱟᱹᱨᱩᱲ ᱠᱟᱱᱟ᱾ ᱞᱮᱠᱤᱱ ᱟᱵᱚ ᱚᱱᱟ ᱜᱮᱭᱟᱱ ᱵᱟᱵᱚᱱ ᱮᱢᱟ ᱠᱚ ᱠᱟᱱᱟ ᱜᱤᱫᱽᱨᱟᱹ᱾ ᱩᱱᱤ ᱟᱢᱮᱢ ᱢᱮᱛᱟᱭᱟ ᱯᱩᱨᱟᱹᱵ ᱪᱟᱞᱟᱜ ᱢᱮ, ᱩᱱᱤ ᱪᱟᱞᱟᱜ ᱯᱚᱥᱪᱤᱢ᱾ ᱟᱫᱚ ᱱᱚᱣᱟ ᱜᱮᱭᱟᱱ ᱚᱠᱟ ᱨᱮᱵᱚᱱ ᱧᱟᱢᱟ? ᱟᱵᱚ ᱫᱚ ᱪᱮᱫ ᱵᱚᱱ ᱪᱤᱠᱟᱹᱭᱟ? ᱜᱚᱜᱚ ᱦᱚᱲ ᱦᱚᱸ ᱵᱷᱟᱹᱨᱛᱤ ᱦᱚᱲᱢᱚ ᱦᱮᱱᱟᱭ ᱨᱮᱦᱚᱸ ᱩᱱᱤ ᱵᱷᱟᱹᱴᱤᱭᱟᱹ ᱛᱮ ᱪᱟᱞᱟᱜᱼᱟ, ᱟᱨ ᱢᱤᱫ ᱯᱚᱣᱟ ᱜᱟᱱᱮ ᱧᱩ ᱠᱮᱫ ᱜᱮ, ᱟᱨ ᱵᱟᱝᱠᱷᱟᱱ ᱱᱩᱠᱩ ᱠᱟᱲᱮ ᱠᱚ ᱮᱱᱮᱡ ᱠᱟᱱᱟ, ᱚᱸᱰᱮ ᱪᱟᱞᱟᱣ ᱠᱚᱜᱼᱟ᱾ ᱟᱸᱡᱚᱢ ᱠᱟᱜ ᱠᱚ ᱜᱤᱫᱽᱨᱟᱹ ᱠᱚ ᱥᱮᱨᱮᱧᱟ, ᱟᱰᱮ ᱯᱟᱥᱮ ᱫᱚᱝ ᱮᱱᱮᱡ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ, ᱢᱚᱬᱮ ᱥᱤᱧ ᱢᱚᱬᱮ ᱧᱤᱫᱟᱹ ᱫᱟᱠᱟ ᱵᱮᱨᱚᱢ ᱵᱟᱹᱧ ᱡᱚᱢ, ᱮᱱᱦᱚᱧ ᱪᱟᱞᱟᱜ ᱜᱮᱭᱟ ᱫᱚᱝ ᱥᱚᱜᱚᱭ᱾ ᱫᱚᱝ ᱥᱚᱜᱚᱭ ᱫᱚᱝ ᱮᱱᱮᱡ᱾ ᱩᱱᱤ ᱟᱛᱮᱱ ᱵᱟᱲᱟᱭᱟ ᱚᱠᱟᱨᱮ ᱯᱷᱩᱴᱵᱚᱞ ᱠᱚ ᱜᱟᱛᱮᱜ ᱠᱟᱱᱟ, ᱚᱠᱟᱨᱮ ᱠᱚ ᱮᱱᱮᱡ ᱠᱟᱱᱟ, ᱚᱠᱟᱨᱮ ᱯᱚᱧᱪᱚᱨᱚᱥ ᱦᱩᱭᱩᱜ ᱠᱟᱱᱟ, ᱚᱠᱟᱨᱮ ᱪᱮᱫ ᱦᱩᱭᱩᱜᱚᱜ ᱠᱟᱱᱟ, ᱚᱱᱟ ᱠᱚᱜᱮ ᱤᱭᱟᱹ ᱵᱟᱲᱟᱭᱟ᱾ ᱟᱨ ᱮᱴᱟᱜ ᱡᱟᱹᱛ ᱨᱮᱱ ᱚᱠᱚᱭ ᱜᱤᱫᱽᱨᱟᱹ ᱠᱚ ᱦᱮᱱᱟᱜ ᱠᱚᱣᱟ, ᱩᱱᱠᱩ ᱠᱚ ᱦᱩᱫᱤᱥᱟ ᱡᱮ ᱚᱠᱟ ᱠᱷᱚᱱ ᱵᱟᱨ ᱯᱚᱭᱥᱟᱧ ᱠᱟᱢᱟᱣᱟ, ᱚᱠᱟᱨᱮ ᱠᱷᱚᱱ ᱤᱧ ᱪᱮᱛᱟᱱ ᱛᱮᱧ ᱨᱟᱠᱟᱵᱚᱜᱼᱟ, ᱚᱠᱟᱨᱮᱧ ᱯᱟᱲᱦᱟᱣ ᱞᱮᱱᱠᱷᱟᱱ ᱢᱚᱡᱽ ᱛᱮᱧ ᱤᱧ ᱰᱤᱜᱽᱨᱤᱧ ᱦᱟᱹᱥᱤᱞᱟ᱾ ᱩᱱᱤ ᱚᱱᱟ ᱦᱩᱫᱤᱥ ᱫᱟ, ᱟᱨ ᱟᱢ ᱫᱚᱝ ᱮᱱᱮᱡ ᱮᱢ ᱞᱟᱜᱟᱣ ᱠᱟᱱᱟ᱾ ᱛᱚ ᱥᱚᱢᱟᱡᱽ ᱨᱮ ᱥᱟᱵᱷᱟᱵᱤᱠ ᱜᱮ ᱟᱢ ᱛᱟᱭᱱᱚᱢᱚᱜ ᱜᱮᱭᱟᱢ, ᱮᱴᱟᱜ ᱦᱚᱲᱮᱢ ᱫᱳᱥᱮ ᱠᱟᱱᱟ᱾ ᱟᱫᱚ ᱟᱵᱚᱨᱮᱱ ᱜᱤᱫᱽᱨᱟᱹ ᱴᱷᱮᱱ ᱚᱱᱟ ᱦᱩᱫᱤᱥ ᱵᱟᱹᱱᱩᱜᱚᱜ᱾ ᱡᱮ ᱤᱧ ᱚᱠᱛᱚ ᱨᱤᱧ ᱯᱟᱲᱦᱟᱜ ᱠᱟᱱ ᱛᱟᱦᱮᱸᱱᱟ ᱦᱚᱥᱰᱤ ᱦᱟᱭ ᱥᱠᱩᱞ ᱨᱮ, ᱚᱱᱟᱨᱮ 40ᱴᱤ ᱦᱚᱲ ᱠᱚᱲᱟ ᱞᱮ ᱛᱟᱦᱮᱸ ᱠᱟᱱᱟ᱾ ᱚᱱᱟ 40ᱴᱤ ᱦᱚᱲ ᱠᱚᱲᱟ ᱨᱮ ᱩᱱᱠᱩ ᱜᱤᱫᱽᱨᱟᱹ ᱦᱳᱥᱴᱮᱞ ᱨᱮᱠᱚ ᱛᱟᱦᱮᱱᱟ, ᱟᱨ ᱟᱹᱭᱩᱵ ᱞᱮᱱᱠᱷᱟᱱ ᱵᱤᱴ ᱵᱤᱴ ᱠᱚ ᱩᱱᱠᱩ ᱠᱚ ᱵᱟᱣᱩᱱᱰᱟᱨᱤ ᱵᱟᱣᱩᱱᱰᱟᱨᱤ ᱠᱚ ᱫᱚᱱ ᱛᱟᱵᱟ ᱟᱨ ᱥᱚᱜᱚᱭ ᱠᱚ ᱪᱟᱞᱟᱜᱼᱟ᱾ ᱟᱰᱮ ᱯᱟᱥᱮ ᱵᱟᱯᱞᱟ, ᱯᱟᱨᱠᱚᱢ ᱠᱚ ᱟᱹᱜᱩᱭᱟ, ᱛᱚ ᱠᱩᱨᱥᱤ ᱠᱷᱟ ᱠᱮ ᱞᱮᱛᱮ ᱟᱭ᱾ ᱢᱮᱞᱟ ᱦᱩᱭᱩᱜᱼᱟ ᱚᱱᱛᱮ᱾ ᱟᱨ ᱵᱟᱢ ᱪᱟᱞᱟᱜ ᱠᱷᱟᱱ ᱡᱚᱵᱚᱨᱫᱚᱥᱛᱤ ᱯᱟᱠᱟᱲ ᱠᱮ ᱞᱮ ᱡᱟᱭᱜᱟ᱾ ᱟᱫᱚᱧ ᱢᱮᱱᱟ, ᱟᱢ ᱜᱚᱜᱚ ᱵᱟᱵᱟ ᱛᱤᱱᱟᱹᱜ ᱢᱮᱦᱱᱚᱛ ᱛᱮ ᱥᱠᱩᱞ ᱨᱮᱠᱤᱱ ᱵᱷᱚᱨᱛᱤ ᱟᱠᱟᱫ ᱢᱮᱭᱟ᱾ ᱟᱵᱚ ᱦᱚᱲ ᱫᱚ ᱵᱟᱵᱚᱱ ᱠᱤᱥᱟᱹᱬᱟ, ᱞᱮᱠᱤᱱ ᱮᱱᱦᱚᱸ ᱵᱚᱱ ᱠᱳᱥᱤᱥ ᱠᱟᱱᱟ ᱟᱵᱚᱨᱮᱱ ᱜᱤᱫᱽᱨᱟᱹ ᱠᱚ ᱯᱟᱲᱦᱟᱣ᱾ ᱟᱨ ᱩᱱᱠᱩ ᱯᱚᱨᱤᱠᱠᱷᱟ ᱡᱟᱵ ᱦᱮᱡ ᱮᱱᱟ ᱢᱮᱴᱨᱤᱠ ᱨᱮᱭᱟᱜ, ᱚᱱᱟ ᱚᱠᱛᱮ ᱫᱚ ᱛᱷᱚᱲᱟ ᱠᱚᱴᱷᱤᱱ ᱜᱮ ᱛᱟᱦᱮᱸ, ᱱᱮᱛᱟᱨ ᱠᱚ ᱥᱚᱨᱚᱞ ᱠᱮᱫᱟ ᱠᱚ ᱥᱤᱞᱮᱵᱟᱥ᱾ ᱟᱹᱰᱤ ᱠᱚᱴᱷᱤᱱ ᱛᱟᱦᱮᱸ ᱠᱟᱱᱟ ᱢᱮᱴᱨᱤᱠ ᱯᱟᱥ, ᱵᱚᱞᱮ ᱢᱮᱴᱨᱤᱠ ᱡᱟᱦᱟᱸᱭ ᱯᱟᱥ ᱟᱹᱰᱤ ᱢᱟᱨᱟᱝ ᱦᱚᱲ ᱩᱱᱤ ᱫᱚ᱾ ᱟᱨ ᱚᱱᱟ ᱞᱮ ᱚᱞ ᱠᱮᱫᱟ, ᱚᱱᱟ ᱨᱮ 40 ᱨᱮ ᱵᱟᱨᱭᱟ ᱞᱤᱧ ᱯᱟᱥ, ᱢᱤᱫᱴᱮᱡ ᱡᱤᱵᱚᱱ ᱢᱟᱨᱟᱱᱰᱤ ᱵᱤᱦᱟᱡᱩᱨᱤ ᱦᱟᱭ ᱥᱠᱩᱞ ᱠᱷᱚᱱ ᱦᱮᱡ ᱠᱟᱱ ᱛᱟᱦᱮᱸᱜᱼᱟ, ᱟᱨ ᱢᱤᱫᱴᱮᱡ ᱤᱧ, ᱚᱱᱟ ᱦᱚᱸ ᱜᱟᱱᱫᱷᱤ ᱰᱤᱵᱷᱤᱡᱚᱱ ᱛᱮ, ᱢᱚᱛᱞᱚᱵ ᱛᱷᱟᱨᱰ ᱰᱤᱵᱷᱤᱡᱚᱱ ᱛᱮ᱾ 40 ᱴᱤ ᱥᱮ 38 ᱴᱤ ᱠᱚ ᱪᱟᱞᱟᱣ ᱮᱱᱟ᱾ ᱚᱱᱠᱟ ᱛᱮ ᱞᱟᱦᱟ ᱫᱤᱥᱚᱢ᱾ ᱟᱫᱚ ᱢᱮᱱᱟ, ᱟᱹᱞᱤᱧ ᱫᱚᱠᱚ ᱫᱤᱥᱚᱢ ᱠᱚ ᱥᱤᱵᱟᱹᱲ ᱠᱮᱫ ᱞᱮᱭᱟ ᱠᱚ, ᱨᱮᱡ ᱮᱫ ᱞᱮᱭᱟ ᱠᱚ, ᱞᱮᱞᱦᱟ ᱠᱚ ᱵᱮᱱᱟᱣ ᱮᱫ ᱞᱮᱭᱟ᱾ ᱟᱢ ᱞᱮᱞᱦᱟ ᱠᱷᱩᱫᱮᱢ ᱵᱮᱱᱟᱜ ᱠᱟᱱᱟ, ᱮᱴᱟᱜ ᱦᱚᱲ ᱫᱚ ᱪᱤᱠᱟ ᱢᱮᱭᱟ? ᱟᱫᱚ ᱚᱱᱟᱛᱤᱧ ᱢᱮᱱᱟ, ᱚᱞᱚᱜ ᱠᱚ, ᱯᱟᱲᱦᱟᱜ ᱠᱚ᱾ ᱫᱩᱥᱨᱤ ᱵᱟᱛ, ᱠᱩᱲᱤ ᱜᱤᱫᱽᱨᱟᱹ ᱠᱚᱦᱚᱸ ᱢᱟᱱᱟ ᱡᱮ ᱱᱚᱣᱟ ᱫᱷᱟᱹᱨᱛᱤ ᱫᱚ ᱟᱹᱰᱤ ᱥᱟᱡᱟᱣ ᱜᱮ, ᱟᱹᱰᱤ ᱞᱤᱯᱪᱤ ᱜᱮᱭᱟ, ᱞᱮᱠᱤᱱ ᱟᱢᱟᱜ ᱢᱚᱱᱮ ᱠᱚᱱᱴᱨᱳᱞ ᱫᱚᱦᱚᱭ ᱛᱟᱢ᱾ ᱥᱮ ᱠᱚᱲᱟ ᱜᱤᱫᱽᱨᱟᱹ ᱠᱚᱧ ᱢᱮᱱᱟ, ᱦᱚᱲ ᱛᱮ ᱪᱮᱫ ᱞᱮᱠᱟ ᱠᱚ ᱥᱮᱨᱮᱧᱟ, ᱢᱚᱡᱽ ᱵᱟᱦᱟ ᱧᱮᱞ ᱛᱮᱫᱚ ᱢᱚᱱᱫᱚ ᱵᱟᱹᱵᱩ ᱟᱞᱚᱢ ᱞᱟᱣᱮᱨ, ᱟᱹᱠᱤᱞ ᱢᱟᱱ ᱦᱚᱲ ᱵᱟᱹᱵᱩᱢ ᱞᱮᱸᱡᱮᱫᱚᱜ ᱠᱟᱱ᱾ ᱚᱱᱟ ᱢᱚᱡᱽ ᱵᱟᱦᱟ ᱧᱮᱞᱛᱮ ᱚᱱᱟ ᱚᱠᱛᱚ ᱨᱮ ᱟᱞᱚᱢ ᱞᱮᱸᱡᱮᱫᱚᱜᱼᱟ, ᱱᱤᱛᱚᱜ ᱡᱤᱱᱫᱮᱜᱤ ᱵᱚᱨᱵᱟᱫ ᱦᱳ ᱡᱟᱭᱮᱜᱤ, ᱟᱢ ᱞᱟᱦᱟ ᱥᱮᱫ ᱵᱟᱢ ᱛᱟᱲᱟᱢ ᱫᱟᱲᱮᱭᱟᱜᱼᱟ᱾ ᱟᱫᱚ ᱚᱱᱟ ᱚᱠᱛᱚ ᱨᱮ ᱟᱢ ᱠᱚᱱᱴᱨᱳᱞ ᱫᱚᱦᱚᱭ ᱢᱮ, ᱟᱭᱳ ᱵᱟᱵᱟ ᱦᱚᱸ ᱱᱤᱜᱽᱨᱟᱱᱤ ᱫᱚᱦᱚᱭ ᱢᱮ᱾ ᱟᱢᱨᱮᱱ ᱜᱤᱫᱽᱨᱟᱹ ᱚᱠᱚᱭ ᱞᱮᱠᱟᱱ ᱦᱚᱲ ᱥᱚᱸᱜᱮ ᱛᱮ ᱜᱟᱛᱮᱜ ᱠᱟᱱᱟ, ᱚᱠᱟ ᱥᱮᱫ ᱪᱟᱞᱟᱜ ᱠᱟᱱᱟ, ᱟᱨ ᱚᱠᱚᱭ ᱴᱷᱮᱱ ᱮ ᱜᱟᱞᱢᱟᱨᱟᱜ ᱠᱟᱱᱟ, ᱟᱢ ᱩᱱᱤ ᱫᱤᱥᱟ ᱫᱚᱦᱚᱭ ᱢᱮ᱾ ᱟᱢ ᱫᱟᱜ ᱦᱤᱡᱩᱜ ᱠᱟᱱ ᱠᱷᱟᱡ ᱩᱥᱠᱳ ᱨᱳᱠ ᱱᱟᱦᱤᱸ ᱥᱟᱠᱛᱮ ᱦᱮᱸ, ᱟᱯ ᱩᱥᱠᱳ ᱫᱤᱥᱟ ᱫᱤᱠᱷᱟᱭᱮ, ᱵᱚᱞᱮ ᱟᱢ ᱜᱟᱰᱟ ᱦᱮᱱᱟᱜᱼᱟ, ᱟᱹᱛᱩ ᱦᱤᱡᱩᱜ ᱠᱟᱱᱟ, ᱟᱢ ᱢᱮᱱᱟ ᱟᱲᱮ ᱴᱟᱨᱦᱟᱣ ᱤᱧ ᱵᱟᱝ ᱴᱟᱨᱦᱟᱜᱼᱟ, ᱩᱥᱠᱳ ᱫᱤᱥᱟ ᱫᱮ, ᱯᱟᱭᱬᱮ ᱚᱱᱟ ᱮᱢᱟᱣᱟᱜ ᱢᱮ, ᱛᱚᱵᱮ ᱜᱮᱢ ᱫᱟᱲᱮᱭᱟᱜᱼᱟ᱾ ᱞᱮᱠᱤᱱ ᱟᱵᱚ ᱚᱱᱟ ᱟᱭᱳ ᱵᱟᱵᱟ ᱦᱚᱸ ᱠᱳᱭ ᱤᱭᱟᱹ ᱜᱮ ᱵᱟᱹᱱᱩᱜᱼᱟ᱾ ᱟᱫᱚ ᱚᱱᱟᱛᱤᱧ ᱢᱮᱱᱟ, ᱟᱢ ᱟᱭᱳ ᱵᱟᱵᱟ ᱦᱚᱸ ᱦᱩᱸᱥᱤᱭᱟᱹᱨ ᱡᱟᱹᱨᱩᱲᱟ᱾ ᱵᱟᱢ ᱦᱩᱸᱥᱤᱭᱟᱹᱨ ᱞᱮᱱ ᱠᱷᱟᱡ, ᱛᱚᱵᱮ ᱟᱢ ᱥᱚᱵ ᱫᱤᱱ ᱤᱱᱠᱟ ᱜᱮᱢ ᱛᱟᱦᱮᱱᱟ, ᱜᱩᱛᱤ ᱛᱟᱹᱥᱤ ᱜᱮᱢ ᱢᱟᱱᱟᱣ ᱛᱟᱦᱮᱱᱟ, ᱥᱚᱵ ᱫᱤᱱ ᱟᱢ ᱠᱚ ᱨᱚᱲ ᱢᱟᱸᱜᱟᱞ ᱢᱮᱭᱟ᱾ ᱟᱫᱚ ᱚᱱᱟᱛᱤᱧ ᱢᱮᱱᱟ, ᱟᱭᱳ ᱵᱟᱵᱟ ᱦᱚᱸ ᱦᱩᱸᱥᱤᱭᱟᱹᱨ ᱡᱟᱹᱨᱩᱲᱟ᱾ ᱟᱞᱮ ᱪᱷᱮᱛᱨᱚ ᱨᱮ ᱢᱤᱫᱴᱮᱡ ᱦᱮᱱᱟᱜ ᱫᱮᱵᱤᱞᱟᱞ ᱦᱟᱸᱥᱫᱟ, ᱩᱱᱤ ᱯᱷᱩᱴᱵᱚᱞᱟᱨ ᱮ ᱛᱟᱦᱮᱸ ᱠᱟᱱᱟ, ᱟᱹᱰᱤ ᱢᱚᱡᱽ ᱜᱳᱞᱠᱤᱯᱟᱨ᱾ ᱟᱨ ᱩᱱᱤ ᱧᱩ ᱦᱚᱲᱮ ᱛᱟᱦᱮᱸ ᱠᱟᱱᱟ, ᱵᱚᱥ ᱪᱮᱫ ᱠᱚᱪᱚ ᱧᱩ ᱵᱟᱲᱟ ᱠᱟᱛᱮ ᱠᱚ ᱞᱟᱜᱟ ᱠᱮᱫᱮ ᱠᱚ ᱨᱟᱡᱚᱥᱛᱷᱟᱱ᱾ ᱨᱟᱡᱚᱥᱛᱷᱟᱱ ᱠᱚ ᱞᱟᱜᱟ ᱠᱮᱫᱮ, ᱚᱸᱰᱮ ᱪᱟᱞᱟᱣ ᱮᱱᱟ, ᱟᱡ ᱨᱮᱱ ᱚᱲᱟᱜ ᱦᱚᱲ ᱦᱩᱸᱥᱤᱭᱟᱹᱨ ᱜᱮᱭᱟ, ᱵᱟᱨᱭᱟ ᱠᱚᱲᱟ ᱛᱟᱭᱟ ᱠᱤᱱ ᱥᱠᱩᱞ ᱮ ᱠᱩᱞ ᱠᱮᱠᱤᱱᱟ, ᱛᱚ ᱟᱡ ᱨᱮᱱ ᱟᱭᱳ ᱦᱚᱲ ᱫᱚ ᱩᱱᱠᱤᱱ ᱨᱮᱱ ᱱᱤᱜᱽᱨᱟ ᱵᱚᱞᱮ ᱚᱠᱟ ᱨᱮᱠᱤᱱ ᱪᱟᱞᱟᱜ ᱠᱟᱱᱟ᱾ ᱟᱨ ᱩᱱᱠᱤᱱ ᱠᱷᱮᱞᱳᱰ ᱠᱤᱱ ᱮᱦᱚᱵ ᱠᱮᱫᱟ, ᱚᱱᱟ ᱵᱷᱚᱞᱤᱵᱚᱞ ᱨᱮᱱᱟᱜ ᱛᱤ ᱛᱮᱠᱚ ᱫᱟᱞᱟ᱾ ᱟᱨ ᱩᱱᱠᱤᱱ ᱛᱟᱭᱱᱚᱢ ᱨᱮ ᱩᱱᱤ ᱠᱷᱚᱨᱪᱟ ᱠᱮᱫᱟ, ᱩᱱᱠᱤᱱ ᱜᱤᱫᱽᱨᱟᱹ ᱵᱷᱟᱨᱚᱛᱤᱭᱚ ᱴᱤᱢ ᱨᱮ ᱱᱤᱛᱚᱜ ᱥᱤᱱᱤᱭᱟᱨ ᱠᱷᱤᱞᱟᱲᱤ ᱠᱟᱱᱟ ᱠᱤᱱ, ᱵᱟᱱᱟᱨ ᱟᱨᱢᱤ ᱨᱮ ᱱᱚᱠᱨᱤ ᱠᱤᱱ ᱧᱟᱢ ᱠᱟᱜᱼᱟ᱾ ᱟᱨ ᱟᱹᱰᱤ ᱡᱤᱞᱤᱧ ᱡᱤᱞᱤᱧ ᱜᱟᱹᱰᱤ ᱠᱚ ᱦᱟᱛᱟᱣ ᱠᱟᱫᱟ, ᱱᱤᱜᱽᱨᱟᱱᱤ ᱠᱤᱱ ᱱᱮᱛᱟᱨ ᱛᱚ᱾ ᱟᱫᱚ ᱟᱵᱚᱣᱟᱜ ᱥᱚᱢᱟᱡᱽ ᱛᱟᱞᱟᱨᱮ, ᱟᱵᱚᱣᱟᱜ ᱥᱚᱢᱟᱡᱽ ᱚᱱᱟᱨᱮ ᱟᱵᱚ ᱥᱚᱢᱟᱡᱽ ᱛᱟᱞᱟ ᱨᱮᱱ ᱜᱤᱫᱽᱨᱟᱹ ᱩᱱᱠᱩ ᱵᱟᱠᱚ ᱞᱟᱦᱟ ᱫᱟᱲᱮᱭᱟᱜ ᱠᱟᱱᱟ ᱥᱚᱢᱟᱡᱽ ᱠᱷᱚᱡ᱾ ᱚᱱᱟᱛᱤᱧ ᱢᱮᱱᱟ, ᱟᱵᱚ ᱥᱚᱢᱟᱡᱽ ᱛᱟᱞᱟ ᱨᱮᱱ ᱜᱤᱫᱽᱨᱟᱹ ᱫᱚ ᱟᱵᱚ ᱫᱚ ᱵᱟᱠᱚ ᱞᱟᱦᱟᱜ ᱛᱟᱵᱚᱱᱟ᱾ ᱚᱱᱟᱛᱤᱧ ᱥᱮᱨᱮᱧᱟ᱾ ᱧᱮᱞ ᱯᱮ ᱥᱮ ᱦᱳ ᱟᱹᱫᱤᱵᱟᱹᱥᱤ ᱵᱚᱭᱦᱟ, ᱟᱵᱚ ᱥᱚᱢᱟᱡᱽ ᱨᱮᱫᱚ ᱞᱚᱥᱚᱫ ᱢᱮᱱᱟᱜ᱾ ᱧᱮᱞ ᱯᱮ ᱥᱮ ᱦᱳ ᱟᱹᱫᱤᱵᱟᱹᱥᱤ ᱵᱚᱭᱦᱟ, ᱟᱵᱚ ᱥᱚᱢᱟᱡᱽ ᱨᱮᱫᱚ ᱞᱚᱥᱚᱫ ᱢᱮᱱᱟᱜ᱾ ᱟᱵᱚᱣᱟᱜ ᱥᱚᱢᱟᱡᱽ ᱟᱵᱚ ᱛᱮᱵᱚᱱ ᱥᱟᱯᱷᱟᱭ, ᱥᱟᱫᱟ ᱠᱟᱜᱚᱡᱽ ᱞᱮᱠᱟ ᱯᱚᱨᱚᱭ, ᱥᱟᱫᱟ ᱠᱟᱜᱚᱡᱽ ᱞᱮᱠᱟ ᱯᱚᱨᱚᱭ ᱯᱚᱨᱚᱭ᱾ ᱟᱵᱚᱣᱟᱜ ᱥᱚᱢᱟᱡᱽ ᱟᱵᱚ ᱛᱮᱵᱚᱱ ᱥᱟᱯᱷᱟᱭᱟ, ᱥᱟᱫᱟ ᱠᱟᱜᱚᱡᱽ ᱞᱮᱠᱟ ᱯᱚᱨᱚᱭ, ᱥᱟᱫᱟ ᱠᱟᱜᱚᱡᱽ ᱞᱮᱠᱟ ᱯᱚᱨᱚᱭ ᱯᱚᱨᱚᱭ᱾ ᱟᱵᱚᱣᱟᱜ ᱥᱚᱢᱟᱡᱽ ᱟᱵᱚ ᱛᱮᱵᱚᱱ ᱥᱟᱯᱷᱟᱭᱟ, ᱥᱟᱫᱟ ᱠᱟᱜᱚᱡᱽ ᱞᱮᱠᱟ ᱯᱚᱨᱚᱭ, ᱥᱟᱫᱟ ᱠᱟᱜᱚᱡᱽ ᱞᱮᱠᱟ ᱯᱚᱨᱚᱭ ᱯᱚᱨᱚᱭ᱾ ᱟᱵᱚᱣᱟᱜ ᱥᱚᱢᱟᱡᱽ ᱨᱮ ᱞᱚᱥᱚᱫ ᱦᱮᱱᱟᱜᱼᱟ, ᱚᱱᱟ ᱥᱚᱢᱟᱡᱽ ᱟᱵᱚ ᱛᱮᱜᱮ ᱵᱚᱱ ᱥᱟᱯᱷᱟᱭᱟ᱾ ᱮᱴᱟᱜ ᱦᱚᱲ ᱫᱚ ᱥᱟᱯᱷᱟ ᱞᱟᱹᱜᱤᱫ ᱵᱟᱠᱚ ᱦᱤᱡᱩᱜᱼᱟ᱾ समाज आपका है, साफ आपको करना पड़ेगा। ᱮᱴᱟᱜ ᱦᱚᱲ ᱫᱚ ᱵᱟᱠᱚ ᱦᱤᱡᱩᱜᱼᱟ ᱟᱢᱟᱜ ᱥᱚᱢᱟᱡᱽ ᱧᱮᱧᱮᱞ ᱞᱟᱹᱜᱤᱫ ᱫᱚ᱾ ᱚᱱᱟᱛᱮ ᱟᱯᱱᱟᱨ ᱛᱮ ᱥᱟᱯᱷᱟᱭ ᱢᱮ᱾ ᱟᱫᱚ ᱟᱵᱚᱣᱟᱜ ᱥᱚᱢᱟᱡᱽ ᱨᱮ ᱞᱚᱥᱚᱫ ᱪᱮᱫ ᱠᱟᱱᱟ? ᱟᱵᱚᱣᱟᱜ ᱥᱚᱢᱟᱡᱽ ᱱᱚᱣᱟ ᱪᱮᱫ ᱠᱚ ᱢᱮᱛᱟᱣᱟᱜᱼᱟ, ᱦᱟᱺᱰᱤ ᱯᱟᱹᱣᱨᱟᱹ ᱟᱨ ᱱᱚᱣᱟ ᱞᱩᱪᱟᱹ ᱞᱟᱢᱚᱴ, ᱵᱮᱵᱷᱤᱪᱟᱨ, ᱱᱚᱣᱟ ᱟᱵᱚᱣᱟᱜ ᱥᱚᱢᱟᱡᱽ ᱨᱮ ᱟᱹᱰᱤ ᱯᱨᱚᱵᱚᱞ ᱢᱮᱱᱟᱜᱼᱟ᱾ ᱚᱠᱚᱭ ᱟᱫᱷᱮᱲᱮᱱᱟ, ᱦᱚᱲ ᱵᱟᱵᱟ ᱦᱚᱲ, ᱦᱚᱲ ᱵᱟᱵᱟ ᱦᱚᱲ ᱢᱮᱛᱟ ᱠᱚᱣᱟᱧ, ᱦᱚᱲ ᱵᱟᱵᱟ ᱦᱚᱲ ᱥᱮᱛᱟ ᱠᱟᱱᱟ, ᱥᱮᱛᱟ᱾ ᱤᱧ ᱦᱚᱸᱧ ᱵᱟᱵᱟ ᱦᱚᱲ ᱠᱟᱱ ᱜᱮᱭᱟ, ᱞᱮᱠᱤᱱ ᱦᱟᱢ ᱵᱚᱞᱛᱮ ᱦᱮᱸ ᱥᱮᱛᱟ ᱠᱟᱱᱟ᱾ ᱛᱤᱱᱟᱹᱜ ᱩᱢᱮᱨ ᱦᱟᱹᱵᱤᱡ ᱛᱟᱦᱮᱱ ᱛᱮ, ᱡᱩᱣᱟᱹᱱ ᱩᱢᱮᱨ ᱨᱮ ᱜᱚᱜᱚ ᱦᱚᱲ ᱛᱟᱦᱮᱱ ᱛᱮ ᱛᱷᱚᱲᱟ ᱥᱟᱭᱜᱟᱫ ᱜᱮᱭᱟ, ᱵᱚᱞᱱᱟ ᱯᱚᱲᱛᱟ ᱦᱮ᱾ ᱥᱟᱭᱜᱟᱫ ᱜᱮᱭᱟ, ᱞᱮᱠᱤᱱ ᱦᱮ ᱦᱟᱹᱠᱤᱠᱟᱛ ᱵᱟᱛ ᱦᱮ, ᱦᱟᱢᱠᱳ ᱫᱤᱠᱷᱛᱟ ᱦᱮ, ᱧᱮᱞᱮᱫ ᱠᱟᱹᱱᱟᱹᱧ, ᱚᱱᱟ ᱫᱚᱧ ᱨᱚᱲᱮᱫ ᱠᱟᱱᱟ᱾ ᱡᱩᱢᱟᱹᱨ ᱩᱢᱟᱹᱨ ᱛᱟᱦᱮᱱ ᱛᱟᱭᱟ, ᱛᱚᱵᱮ ᱟᱭᱟᱜ ᱠᱟᱹᱢᱤ ᱤᱠᱟᱹ ᱠᱟᱛᱮ ᱥᱮ ᱚᱞᱚᱜ ᱯᱟᱲᱦᱟᱜ ᱤᱠᱟᱹ ᱠᱟᱛᱮ ᱜᱚᱜᱚ ᱦᱚᱲ ᱫᱟᱬᱟᱱ ᱜᱮ ᱫᱟᱬᱟ ᱵᱟᱲᱟᱭᱟ, ᱜᱷᱩᱢᱛᱮ ᱨᱮᱦᱮᱜᱟ᱾ ᱠᱟᱦᱟᱸ ᱠᱟ ᱢᱮᱞᱟ ᱨᱮ ᱠᱚ ᱛᱤᱱᱟᱹᱜ ᱠᱚ ᱦᱤᱡᱩᱜ ᱠᱟᱱᱟ ᱠᱚ, ᱩᱱᱠᱩ ᱪᱮᱥᱴᱟ ᱵᱟᱲᱟ ᱠᱚ᱾ ᱟᱨ ᱟᱫᱷᱮᱨ ᱩᱢᱮᱨ ᱦᱮᱡ ᱞᱮᱱᱠᱷᱟᱱ ᱵᱟᱥ ᱧᱩᱧᱩ ᱮᱦᱚᱵ ᱠᱮᱫᱟ᱾ ᱟᱨ ᱩᱱᱤ ᱨᱮᱱ ᱜᱤᱫᱽᱨᱟᱹ ᱠᱚ ᱛᱟᱞᱟ ᱴᱟᱺᱰᱤᱜ ᱠᱟᱱ ᱛᱟᱭᱟ᱾ ᱟᱨ ᱤᱱᱟᱹ ᱠᱷᱚᱱ ᱟᱞᱟᱣᱟ ᱫᱩᱥᱨᱟ ᱠᱳᱭ ᱵᱷᱤ ᱞᱚᱠᱥᱭᱚ ᱵᱟᱹᱱᱩᱜᱼᱟ᱾ ᱟᱨ ᱟᱢᱮᱢ ᱧᱩ ᱛᱮᱢ ᱠᱷᱟᱰᱤᱭᱟᱭᱮᱱᱟ, 40 ᱥᱟᱞ ᱩᱢᱮᱨ ᱛᱮᱢ ᱜᱚᱡ ᱪᱟᱞᱟᱣᱱᱟ, ᱟᱢᱨᱮᱱ ᱡᱩᱣᱟᱹᱱ ᱟᱭᱳ ᱦᱚᱲᱮ ᱨᱟᱺᱰᱤᱭᱮᱱᱟ, ᱟᱨ ᱩᱱᱤ ᱥᱮ ᱠᱳᱭ ᱩᱯᱟᱹᱭ ᱵᱟᱝ ᱥᱟᱨᱮᱡ ᱞᱮᱱᱟ, ᱟᱨ ᱩᱱᱤ ᱪᱮᱫ ᱪᱤᱠᱟᱹᱭᱟ? ᱯᱟᱹᱣᱨᱟᱹᱭ ᱟᱹᱠᱷᱨᱤᱧᱟ᱾ ᱥᱟᱵᱷᱟᱵᱤᱠ᱾ ᱟᱨ ᱯᱟᱹᱣᱨᱟᱹ ᱧᱩ ᱦᱚᱲᱟᱜ ᱥᱚᱵᱷᱟᱵ ᱮᱢ ᱵᱟᱰᱟᱭ ᱜᱮᱭᱟ, ᱡᱚᱢᱟᱠᱚ ᱟᱨ ᱦᱟᱸᱰᱮ ᱱᱟᱰᱮ ᱠᱚ ᱛᱷᱚᱭᱟ, ᱩᱞᱴᱟᱹ ᱩᱞᱴᱟᱹ ᱴᱷᱤᱠ ᱵᱟᱛᱚᱞ ᱵᱟᱛᱚᱞ ᱠᱚ ᱨᱚᱲᱟ᱾ ᱟᱢᱟᱜ ᱥᱚᱢᱟᱡᱽ ᱥᱟᱵᱷᱟᱵᱤᱠ ᱜᱮ ᱟᱢᱟᱜ ᱞᱟᱛᱟᱨ ᱪᱟᱞᱟᱜ ᱛᱟᱢᱟ, ᱠᱭᱩᱸᱠᱤ ᱦᱟᱢᱠᱳ ᱫᱤᱠᱷᱛᱟ ᱦᱮ, ᱤᱥᱞᱤᱭᱮ ᱵᱚᱞᱛᱮ ᱦᱮ᱾ ᱤᱧ ᱦᱤᱡᱩᱜ ᱠᱟᱱ ᱛᱟᱦᱮᱸᱜᱼᱟ, ᱚᱱᱟ ᱫᱩᱢᱠᱟ ᱡᱮᱞᱟ ᱵᱟᱨᱥᱤᱠ ᱛᱟᱦᱮᱸ ᱠᱟᱱᱟ, ᱚᱸᱰᱮ ᱠᱷᱚᱱ ᱱᱚᱣᱟ ᱜᱳᱰᱰᱟ ᱡᱮᱞᱟᱧ ᱦᱤᱡᱩᱜ ᱠᱟᱱ ᱛᱟᱦᱮᱸᱜᱼᱟ᱾ ᱟᱫᱚ ᱢᱤᱫᱴᱮᱡ ᱟᱛᱳ ᱢᱮᱱᱟᱜᱼᱟ ᱚᱱᱟ ᱵᱤᱪ ᱨᱮ, ᱥᱩᱱᱢᱟᱨᱟ᱾ ᱟᱨ ᱱᱚᱝᱠᱟ ᱧᱤᱫᱟᱹᱭᱮᱱᱟ, ᱢᱤᱫᱴᱮᱡ ᱫᱤᱠᱩ ᱵᱟᱵᱟ ᱡᱮ ᱛᱟᱦᱮᱸ ᱠᱟᱱᱟ, ᱟᱫᱚ ᱞᱤᱧ ᱦᱤᱡᱩᱜ ᱠᱟᱱᱟ, ᱛᱚ ᱚᱱᱟ ᱥᱚᱨᱚᱥᱚᱛᱤ ᱢᱮᱞᱟ ᱞᱟᱜᱟᱣ ᱠᱟᱱ ᱛᱟᱦᱮᱸᱜᱼᱟ᱾ ᱟᱫᱚ ᱚᱱᱟ ᱢᱮᱞᱟ ᱦᱮᱱᱟᱜ, ᱚᱸᱰᱮ ᱫᱚ ᱟᱹᱰᱤ ᱟᱸᱴ ᱞᱟᱹᱰᱩ ᱠᱚ ᱫᱚᱠᱟᱱ ᱠᱟᱫᱟ, ᱟᱨ ᱚᱱᱟ ᱞᱟᱹᱰᱩ ᱫᱚᱠᱟᱱ ᱨᱮ ᱫᱚ ᱟᱹᱰᱤ ᱢᱚᱡᱽ ᱚᱱᱟ ᱢᱟᱨᱠᱟᱨᱤ ᱠᱚ ᱞᱟᱜᱟᱣ ᱠᱟᱜᱼᱟ, ᱢᱟᱨᱥᱟᱞ ᱟᱠᱟᱫᱟ ᱠᱚ᱾ ᱟᱨ ᱚᱸᱰᱮ ᱮᱠᱮᱱ 90% ᱦᱚᱲ ᱜᱮ ᱦᱮᱱᱟᱜ ᱠᱚᱣᱟ, ᱞᱮᱠᱤᱱ ᱦᱚᱲᱟᱜ ᱫᱚᱠᱟᱱ ᱫᱚ ᱢᱤᱫᱴᱮᱡ ᱦᱚᱸ ᱵᱟᱹᱱᱩᱜᱼᱟ᱾ ᱮᱠᱮᱱ ᱩᱱᱠᱩᱣᱟᱜ ᱜᱮ ᱫᱚᱠᱟᱱ᱾ ᱟᱨ ᱠᱚ ᱟᱹᱠᱷᱨᱤᱧ ᱫᱟ, ᱠᱩᱲᱤ ᱠᱚᱲᱟ ᱠᱚ ᱞᱟᱸᱫᱟᱭ ᱫᱟᱠᱚ, ᱡᱚᱢ ᱫᱟᱠᱚ, ᱧᱩᱭ ᱫᱟᱠᱚ᱾ ᱮᱠᱟᱞ ᱟᱨ ᱚᱱᱛᱮ ᱵᱟᱨᱦᱮ ᱥᱮᱫ ᱠᱚ ᱪᱩᱢᱠᱟᱹ ᱪᱩᱢᱠᱟᱹ ᱠᱚ ᱛᱤᱸᱜᱩ ᱵᱟᱲᱟᱣ ᱠᱟᱱᱟ᱾ ᱟᱨ ᱚᱱᱟ ᱠᱷᱚᱡ ᱵᱟᱜᱟᱞ ᱨᱮ ᱱᱚᱛᱮ ᱧᱚᱜ ᱤᱧ ᱦᱮᱡ ᱮᱱᱟ, ᱛᱚᱵᱮ ᱫᱚ ᱢᱤᱫᱴᱮᱡ ᱜᱟᱰᱞᱟᱜ ᱞᱮᱠᱟ ᱦᱮᱱᱟᱜᱼᱟ᱾ ᱚᱱᱟ ᱜᱟᱰᱞᱟᱜ ᱞᱮᱠᱟ ᱫᱚ ᱚᱱᱟ ᱫᱚ ᱡᱮᱨᱮᱫ ᱠᱟᱱᱟ ᱠᱚ, ᱚᱠᱚᱭ ᱫᱚ ᱰᱤᱵᱤ ᱡᱮᱨᱮᱫ ᱠᱟᱱᱟ, ᱚᱠᱚᱭ ᱫᱚ ᱢᱳᱵᱟᱭᱤᱞ ᱜᱮ ᱡᱮᱨᱮᱫ ᱠᱟᱱᱟ, ᱚᱠᱚᱭ ᱫᱚ ᱚᱸᱰᱮ ᱪᱮᱫ, ᱟᱹᱰᱤ ᱵᱷᱤᱲ ᱟᱹᱭᱠᱟᱹᱜ ᱠᱟᱱᱟ ᱠᱟᱠᱩ, ᱟᱫᱚᱧ ᱢᱮᱱᱫᱟ, "ᱠᱭᱟ ᱦᱮ ᱡᱤ?" ᱟᱫᱚᱧ ᱧᱮᱞᱮᱫ ᱠᱚᱣᱟ ᱚᱸᱰᱮ ᱯᱟᱹᱣᱨᱟᱹ ᱠᱚ ᱟᱹᱠᱷᱨᱤᱧ ᱮᱫᱟ᱾ ᱟᱢ ᱦᱩᱫᱤᱥ ᱫᱟᱲᱮᱭᱟᱜ ᱠᱟᱱᱟ, ᱟᱢᱨᱮᱱ ᱦᱚᱯᱚᱱ ᱮᱨᱟ ᱢᱤᱥᱨᱟ ᱚᱱᱟ ᱧᱩᱛ ᱨᱮ ᱯᱟᱹᱣᱨᱟᱹᱭ ᱟᱹᱠᱷᱨᱤᱧᱟ, ᱛᱚᱵᱮ ᱪᱤᱠᱟ ᱩᱱᱤᱭᱟᱜ ᱤᱡᱽᱡᱚᱛ ᱫᱷᱚᱨᱚᱢ ᱵᱟᱧᱪᱟᱣ ᱛᱟᱦᱮᱱᱟ? ᱱᱟᱦᱤ ᱵᱟᱪ ᱥᱟᱠᱛᱟ᱾ ᱟᱫᱚ ᱟᱵᱚ ᱵᱚᱱ ᱧᱮᱞᱟ, ᱚᱱᱟ ᱫᱤᱱ ᱟᱵᱚ ᱵᱚᱱ ᱜᱟᱱᱰᱚᱱᱟᱵᱚᱱ ᱟᱵᱚᱣᱟᱜ ᱥᱚᱢᱟᱡᱽ ᱚᱠᱟᱨᱮ ᱦᱮᱱᱟᱜ, ᱟᱨ ᱵᱚᱱ ᱢᱮᱱᱟ ᱟᱵᱚ ᱠᱚ ᱞᱟᱛᱟᱨᱚᱜ ᱠᱟᱱᱟ ᱵᱚᱱ᱾ ᱮᱭᱥᱟ ᱱᱟᱦᱤ ᱦᱳᱛᱟ᱾ ᱥᱚᱢᱟᱡᱽ ᱨᱮᱱ ᱦᱚᱲ ᱪᱮᱫ ᱞᱮᱠᱟ ᱠᱚ ᱞᱟᱦᱟᱜ ᱠᱟᱱᱟ ᱮᱴᱟᱜ ᱥᱚᱢᱟᱡᱽ ᱨᱮ, ᱚᱱᱟ ᱧᱮᱞᱛᱮ ᱪᱮᱫ ᱢᱮ᱾ ᱟᱨ ᱵᱟᱠᱷᱟᱡ ᱱᱤᱢᱮ ᱠᱟᱱ ᱠᱷᱟᱱ ᱮᱠ ᱫᱤᱱ ᱟᱯᱠᱳ ᱵᱮᱪᱟ ᱡᱟᱭᱮᱜᱟ ᱟᱨ ᱟᱵᱚ ᱠᱚ ᱟᱹᱠᱷᱨᱤᱧ ᱵᱚᱱᱟ ᱠᱚ, ᱡᱟᱱᱣᱟᱨ ᱞᱮᱠᱟ ᱠᱚ ᱟᱹᱠᱷᱨᱤᱧ ᱵᱚᱱᱟ᱾ ᱡᱟ ᱚᱱᱠᱟᱱ ᱥᱚᱢᱚᱭ ᱦᱤᱡᱩᱜ ᱠᱟᱱᱟ, ᱡᱚᱱᱥᱚᱝᱠᱷᱭᱟ ᱩᱱᱟᱹᱜ ᱛᱮᱡᱤ ᱛᱮ ᱵᱟᱲᱦᱟᱜ ᱠᱟᱱᱟ ᱵᱷᱟᱨᱚᱛ ᱨᱮᱭᱟᱜ, ᱡᱚᱢ ᱵᱟᱠᱚ ᱞᱮᱠᱟ ᱪᱮᱫ ᱪᱤᱠᱟᱹᱭᱟ? ᱵᱮᱪ ᱫᱤᱭᱟ᱾ ᱟᱨ ᱠᱚ ᱟᱹᱠᱷᱨᱤᱧᱮᱫ ᱠᱚᱣᱟ ᱦᱚᱲ, ᱫᱤᱞᱞᱤ ᱠᱚ ᱤᱫᱤᱭᱮᱫ ᱠᱚᱣᱟ, ᱯᱟᱧᱡᱟᱵᱽ ᱠᱚ ᱤᱫᱤᱭᱮᱫ ᱠᱚᱣᱟ, ᱟᱨ ᱚᱱᱛᱮ ᱵᱤᱪ ᱵᱷᱤᱛᱨᱤ ᱵᱷᱤᱛᱨᱤ ᱛᱮᱠᱚ ᱟᱹᱠᱷᱨᱤᱧᱮᱫ ᱠᱚᱣᱟ, ᱟᱨ ᱩᱱᱠᱩ ᱟᱠᱚᱣᱟᱜ ᱞᱟᱡ ᱠᱚ ᱯᱮᱨᱮᱡ ᱮᱫ ᱛᱟᱠᱚᱣᱟ᱾ ᱞᱮᱠᱤᱱ ᱟᱵᱚ ᱦᱟᱹᱵᱤᱡ ᱚᱱᱟ ᱥᱚᱢᱟᱪᱟᱨ ᱵᱟᱝ ᱦᱤᱡᱩᱜᱚᱜ ᱠᱟᱱᱟ᱾ ᱟᱫᱚ ᱚᱱᱟᱛᱤᱧ ᱢᱮᱱᱟ, ᱠᱩᱲᱤ ᱜᱤᱫᱽᱨᱟᱹ ᱠᱚᱦᱚᱸ ᱟᱯᱮ ᱞᱚᱠᱥᱢᱤ ᱠᱟᱱᱟ ᱯᱮ, ᱟᱯᱮᱭᱟᱜ ᱫᱷᱚᱨᱚᱢ ᱵᱟᱧᱪᱟᱣ ᱫᱚᱦᱚᱭ ᱯᱮ, ᱚᱞᱚᱜ ᱯᱮ, ᱯᱟᱲᱦᱟᱜ ᱯᱮ, ᱛᱚᱵᱮ ᱟᱯᱮ ᱥᱚᱛᱚᱱᱛᱨᱚᱛᱟ ᱯᱮ ᱧᱟᱢᱟ᱾ ᱤᱧ ᱢᱮᱱᱟ, ᱡᱟᱦᱟᱸ ᱛᱤᱱᱟᱹᱜ ᱜᱮᱢ ᱪᱮᱨᱦᱟ ᱜᱮ, ᱟᱢ ᱟᱹᱰᱤ ᱢᱚᱡᱽ ᱡᱟᱶᱟᱭᱮᱢ ᱧᱟᱢ ᱠᱮᱫᱮᱭᱟ ᱱᱚᱠᱨᱤ ᱵᱟᱞᱟ, ᱞᱮᱠᱤᱱ ᱟᱢ ᱴᱷᱮᱱ ᱟᱜᱟᱨ ᱚᱠᱟᱛ ᱵᱟᱹᱱᱩᱜ ᱠᱷᱟᱡ, ᱟᱢᱟᱜ ᱡᱳᱜᱽᱭᱚᱛᱟ ᱵᱟᱹᱱᱩᱜ ᱠᱷᱟᱡ, ᱛᱚ ᱢᱤᱫᱴᱮᱡ ᱪᱩᱨᱞᱤᱢ ᱦᱚᱨᱚᱜ ᱠᱷᱟᱡ ᱦᱚᱸ ᱩᱱᱤ ᱠᱚ ᱠᱷᱩᱥᱟᱢᱚᱛ ᱠᱟᱨᱱᱟ ᱯᱟᱲᱮᱜᱟ ᱟᱯᱠᱚ᱾ ᱫᱮᱱ ᱦᱟᱛᱟᱣ ᱯᱚᱭᱥᱟ ᱢᱟᱹᱧ ᱪᱩᱨᱞᱤᱧ ᱦᱟᱛᱟᱣᱟ, ᱪᱟᱯᱯᱚᱞᱤᱧ ᱦᱟᱛᱟᱣᱟ᱾ ᱟᱢ ᱩᱱᱤ ᱦᱟᱨᱫᱚᱢ ᱟᱯᱠᱚ ᱱᱤᱨᱵᱷᱚᱨ ᱨᱮᱦᱱᱟ ᱯᱟᱲᱮᱜᱟ᱾ ᱟᱨ ᱱᱤᱨᱵᱷᱚᱨᱛᱟ, ᱫᱩᱥᱨᱮ ᱯᱚᱨ ᱱᱤᱨᱵᱷᱚᱨ ᱨᱮᱦᱱᱟ, ᱭᱮᱦᱤ ᱛᱚ ᱜᱩᱞᱟᱢᱤ ᱦᱮ᱾ ᱟᱫᱚ ᱟᱢ ᱚᱞᱚᱜ ᱢᱮ, ᱯᱟᱲᱦᱟᱜ ᱢᱮ, ᱟᱨ ᱵᱟᱝᱠᱷᱟᱱ ᱵᱟᱥ ᱵᱟᱱᱟᱢ ᱠᱚᱲᱟ ᱨᱮᱜᱮ ᱡᱤᱣᱤ ᱫᱚ ᱛᱚᱞᱮᱱ ᱛᱤᱧᱟᱹ᱾ ᱵᱟᱱᱟᱢ ᱠᱚᱲᱟ ᱡᱤᱣᱤ ᱫᱚ ᱵᱟᱝ ᱪᱟᱞᱟᱜ ᱛᱟᱢᱟ ᱟᱢᱟᱜ ᱡᱤᱱᱫᱮᱜᱤ ᱫᱚ᱾ ᱟᱢᱟᱜ ᱡᱳᱜᱽᱭᱚᱛᱟ ᱵᱟᱲᱦᱟᱣ ᱢᱮ᱾ ᱟᱫᱚ ᱚᱱᱟᱛᱤᱧ ᱢᱮᱱᱟ, ᱟᱵᱚ ᱦᱚᱲ ᱴᱷᱮᱱ ᱦᱩᱫᱤᱥ ᱵᱟᱹᱱᱩᱜᱼᱟ᱾ ᱟᱵᱚ ᱵᱚᱱ ᱧᱮᱞᱮᱫ ᱠᱟᱱᱟ, ᱟᱵᱚ ᱠᱚ ᱮᱲᱮᱭᱮᱫ ᱵᱚᱱᱟ, ᱞᱮᱠᱤᱱ ᱦᱟᱢ ᱡᱚ ᱥᱚᱛᱨᱚᱧᱡᱽ ᱠᱟ ᱠᱷᱮᱞ ᱠᱟ ᱡᱚ ᱡᱚᱵᱟᱵ ᱦᱮ, ᱦᱟᱢ ᱠᱩᱥᱛᱤ ᱥᱮ ᱫᱮᱛᱮ ᱦᱮ᱾ ᱟᱨ ᱚᱱᱟ ᱵᱚᱱ ᱦᱟᱱᱟ ᱛᱮᱵᱚᱱ ᱦᱟᱨᱟᱜ ᱠᱟᱱᱟ᱾ ᱟᱵᱚ ᱚᱱᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟᱛᱮ ᱵᱤᱥᱮᱥ ᱠᱟᱨ ᱥᱤᱠᱥᱟ ᱨᱤᱧ ᱨᱚᱲᱟ᱾ ᱥᱤᱠᱥᱟ ᱪᱮᱫᱟᱜ ᱟᱵᱚ ᱥᱤᱠᱥᱟ ᱛᱮ ᱵᱚᱱ ᱛᱟᱭᱱᱚᱢ ᱜᱮᱭᱟ? ᱟᱵᱚ ᱥᱤᱠᱥᱟ ᱨᱮᱵᱚᱱ ᱛᱟᱭᱱᱚᱢ ᱜᱮᱛᱮ ᱥᱟᱱᱟᱢᱟᱜ ᱛᱮᱵᱚᱱ ᱛᱟᱭᱱᱚᱢ ᱜᱮᱭᱟ᱾ ᱚᱞᱚᱜ ᱢᱮ, ᱯᱟᱲᱦᱟᱜ ᱢᱮ᱾ ᱤᱧ ᱢᱮᱱᱟ, ᱱᱚᱠᱨᱤ ᱵᱟᱢ ᱧᱟᱢ ᱠᱷᱟᱱ ᱵᱟᱢ ᱧᱟᱢᱟ, ᱞᱮᱠᱤᱱ ᱟᱢ ᱴᱷᱮᱱ ᱵᱩᱫᱷᱤ ᱟᱹᱠᱤᱞ ᱛᱟᱦᱮᱱ ᱠᱷᱟᱡ ᱛᱚ ᱦᱚᱲ ᱴᱷᱚᱠ ᱠᱟᱛᱮ ᱮᱢ ᱟᱹᱥᱩᱞᱚᱜᱼᱟ᱾ ᱢᱤᱫᱴᱮᱱ ᱟᱞᱮ ᱪᱷᱮᱛᱨᱚ ᱨᱮ ᱢᱤᱫᱴᱮᱱ ᱟᱹᱰᱤ MA ᱣᱟᱞᱟ ᱦᱚᱲᱮ ᱛᱟᱦᱮᱸ ᱠᱟᱱᱟ, ᱳᱭ ᱠᱳᱱᱳ ᱢᱚᱛᱞᱚᱵ ᱤᱭᱟᱹ ᱠᱚ ᱧᱩᱛᱩᱢ, ᱵᱩᱫᱽᱫᱮᱵ ᱧᱩᱛᱩᱢ ᱛᱟᱦᱮᱸ ᱠᱟᱱ ᱛᱟᱭᱟ᱾ ᱟᱫᱚ ᱪᱮᱫ ᱦᱚᱸ ᱵᱟᱭ ᱠᱟᱹᱢᱤᱭᱟ ᱠᱩᱲᱤᱭᱟᱹ ᱱᱟᱴᱷᱮ᱾ ᱟᱫᱚ ᱢᱤᱫᱴᱮᱡ ᱚᱱᱛᱮ ᱠᱷᱟᱹᱛᱨᱤ ᱡᱟᱹᱛ ᱦᱮᱱᱟᱜ ᱠᱚᱣᱟ, ᱠᱷᱮᱛᱨᱤ ᱨᱟᱡᱽᱯᱩᱛ ᱠᱚ ᱞᱮᱠᱷᱟᱜ ᱠᱟᱱᱟ᱾ ᱟᱫᱚ ᱩᱱᱤ ᱥᱤᱭᱳᱜ ᱠᱟᱱ ᱛᱟᱦᱮᱸᱜᱼᱟ, ᱚᱱᱟ ᱤᱭᱟᱹ ᱥᱟᱢᱱᱟ ᱥᱟᱢᱱᱤ ᱥᱤᱭᱳᱜ ᱠᱟᱱᱟᱭ᱾ ᱟᱫᱚ ᱢᱤᱛᱟᱹᱧ ᱠᱟᱱᱟ, ᱤᱭᱟᱹ ᱢᱮᱛᱟᱭ ᱠᱟᱱᱟᱭ, ᱟᱫᱚ ᱢᱤᱫ ᱵᱳᱛᱚᱞ ᱧᱩ ᱠᱟᱛᱮ ᱥᱤ ᱠᱟᱛᱟᱢᱟᱹᱧ, ᱟᱢᱟᱜ ᱠᱷᱮᱛᱤᱧ ᱥᱤ ᱠᱟᱛᱟᱢᱟ᱾ ᱟᱫᱚ ᱩᱱᱤ ᱠᱷᱟᱹᱛᱨᱤ ᱠᱩᱲᱤᱭᱟᱹ ᱥᱤ ᱠᱟᱹᱛᱤᱧᱟ ᱱᱟᱦᱟᱜ᱾ ᱟᱫᱚ ᱢᱮᱱᱫᱟ, "ᱢᱤᱫ ᱵᱳᱛᱚᱞ ᱧᱩ ᱦᱚᱪᱚᱧ ᱢᱮ, ᱛᱚᱵᱮᱧ ᱥᱤ ᱠᱟᱛᱟᱢᱟ᱾" ᱟᱫᱚ ᱟᱹᱜᱩ ᱠᱮᱫᱟᱭ, ᱪᱷᱟᱴᱯᱟᱴ ᱩᱱᱤ ᱦᱚᱸ ᱥᱤᱭᱮ ᱛᱤᱸᱜᱩ ᱠᱮᱫᱟ, ᱵᱚᱜᱚᱴ ᱦᱚᱲ ᱠᱚ ᱛᱟᱦᱮᱸ, ᱢᱤᱫ ᱵᱳᱛᱚᱞ ᱟᱹᱜᱩ ᱠᱮᱫᱟ, ᱧᱩ ᱠᱮᱫᱟ ᱠᱤᱱ᱾ ᱟᱨ ᱥᱤ ᱠᱟᱛᱮᱧ ᱢᱮᱱᱫᱟ, "ᱱᱤᱛᱚᱜ ᱢᱟᱧ ᱵᱩᱞ ᱮᱱ, ᱪᱤᱠᱟᱹᱧ ᱥᱤ ᱛᱟᱢᱟ?" ᱮᱲᱮ ᱠᱮᱫᱮᱭᱟ ᱥᱮ ᱵᱟᱝ? ᱵᱩᱫᱽᱫᱷᱤ ᱦᱚᱸ ᱚᱱᱟ ᱦᱤᱥᱟᱹᱵ ᱯᱟᱲᱦᱟᱣ, ᱚᱞᱚᱜ ᱯᱟᱲᱦᱟᱣ ᱦᱚᱲᱮ ᱛᱟᱦᱮᱸ ᱠᱟᱱᱟ᱾ ᱞᱟᱹᱭᱫᱟᱹᱧ, "ᱵᱩᱞ ᱮᱱᱟ, ᱪᱤᱠᱟᱹᱧ ᱥᱤ ᱛᱟᱢᱟ?" ᱟᱫᱚ ᱚᱱᱟᱧ ᱢᱮᱱᱟ, ᱚᱞᱚᱜ ᱢᱮ, ᱯᱟᱲᱦᱟᱜ ᱢᱮ᱾ ᱟᱜᱟᱨ ᱵᱟᱢ, ᱡᱟᱦᱟᱱᱟᱜ ᱵᱟᱢ ᱧᱟᱢ ᱞᱮᱠᱷᱟᱡ, ᱛᱚ ᱦᱚᱲ ᱴᱷᱚᱠ ᱠᱟᱛᱮᱢ ᱟᱹᱥᱩᱞᱚᱜᱼᱟ ᱛᱚ᱾ ᱡᱤᱱᱮ ᱠᱟ ᱛᱟᱹᱨᱤᱠᱟᱢ ᱛᱚ ᱪᱮᱫᱟ᱾ ᱞᱮᱠᱤᱱ ᱟᱵᱚ ᱵᱟᱵᱚᱱ ᱯᱟᱲᱦᱟᱜᱼᱟ᱾ ᱚᱱᱟ ᱨᱮᱭᱟᱜ ᱟᱵᱚᱨᱮᱱ ᱜᱟᱨᱡᱮᱱ, ᱟᱵᱚ ᱚᱲᱟᱜ ᱦᱚᱲ, ᱚᱱᱟᱨᱮ ᱟᱵᱚ ᱜᱟᱹᱞᱛᱤ ᱦᱮᱱᱟᱜ ᱛᱟᱵᱚᱱᱟ᱾ ᱟᱫᱚ ᱚᱱᱟᱛᱤᱧ ᱢᱮᱱᱟ, ᱟᱢ ᱚᱱᱠᱟᱱ ᱡᱟᱭᱜᱟ ᱨᱮ ᱫᱩᱲᱩᱵ ᱢᱮ ᱡᱮ ᱟᱢᱨᱮᱱ ᱜᱤᱫᱽᱨᱟᱹ ᱴᱷᱮᱱ ᱵᱤᱵᱮᱠ ᱯᱚᱭᱫᱟ᱾ ᱚᱱᱟ ᱛᱮ ᱠᱚᱵᱤᱨ ᱥᱟᱦᱮᱵ ᱮ ᱢᱮᱱ ᱠᱟᱜᱼᱟ, "ᱱᱤᱨᱵᱚᱱᱫᱷᱟ ᱵᱚᱱᱫᱷᱟ ᱨᱮᱦᱮ, ᱵᱚᱱᱫᱷᱟ ᱱᱤᱨᱵᱚᱱᱫᱷ ᱦᱳᱭ᱾" ᱚᱠᱚᱭ ᱫᱷᱚᱨᱚᱢ ᱛᱮ ᱛᱚᱞᱮ ᱛᱟᱦᱮᱱᱟ, ᱩᱱᱤ ᱨᱮᱱ ᱜᱤᱫᱽᱨᱟᱹ ᱴᱷᱮᱱ ᱵᱤᱵᱮᱠ ᱯᱚᱭᱫᱟᱜᱼᱟ, ᱩᱱᱤ ᱨᱮᱱ ᱜᱤᱫᱽᱨᱟᱹ ᱠᱚ ᱦᱩᱫᱤᱥᱟ, ᱟᱨ ᱩᱱᱤ ᱨᱮᱱ ᱜᱤᱫᱽᱨᱟᱹ ᱠᱚ ᱚᱞᱚᱜ ᱛᱟᱭᱟ ᱠᱚ, ᱯᱟᱲᱦᱟᱜ ᱛᱟᱭᱟ ᱠᱚ, ᱞᱟᱦᱟ ᱥᱮᱫ ᱠᱚ ᱛᱟᱲᱟᱢᱟ᱾ ᱟᱨ ᱟᱢ ᱨᱮᱱ ᱜᱤᱫᱽᱨᱟᱹ ᱫᱷᱚᱨᱚᱢ ᱛᱮ ᱵᱟᱠᱚ ᱛᱚᱞ ᱞᱮᱱᱠᱷᱟᱡ, ᱫᱷᱚᱨᱚᱢ ᱨᱮᱭᱟᱜ ᱢᱚᱨᱚᱢ ᱵᱟᱠᱚ ᱵᱟᱰᱟᱭ ᱞᱮᱠᱷᱟᱡ, ᱩᱱᱤ ᱜᱤᱫᱽᱨᱟᱹ ᱡᱟᱦᱟᱸ ᱨᱮᱜᱮ ᱪᱟᱞᱟᱜ, ᱵᱷᱤᱰᱤ ᱢᱮᱨᱚᱢ ᱞᱮᱠᱟ ᱩᱱᱤ ᱠᱟᱹᱢᱤᱭᱟ, ᱡᱟᱱᱣᱟᱨ ᱞᱮᱠᱟᱭ ᱠᱟᱹᱢᱤᱭᱟ᱾ ᱟᱨ ᱟᱢᱮᱢ ᱢᱮᱱᱟ ᱯᱟᱲᱦᱟᱜ ᱠᱟᱱᱟᱭ ᱱᱟᱦᱟᱜ, ᱟᱨ ᱩᱱᱤ ᱮᱴᱟᱜ ᱟᱜ ᱫᱷᱟᱱᱫᱟᱣᱟ᱾ ᱢᱤᱫ ᱫᱚᱢ ᱪᱟᱞᱟᱣ ᱫᱩᱢᱠᱟ ᱡᱮᱞᱟ ᱜᱮ, ᱚᱱᱟ ᱪᱷᱮᱛᱨᱚ ᱨᱮᱜᱮ᱾ ᱟᱫᱚ ᱱᱚᱝᱠᱟ ᱟᱹᱭᱩᱵ ᱤᱧ ᱥᱚᱛᱥᱚᱝ ᱠᱮᱫᱟ, ᱥᱮᱛᱟᱜ ᱢᱤᱫᱴᱮᱡ ᱡᱤᱵᱚᱱ ᱴᱷᱟᱠᱩᱨ ᱰᱚᱠᱴᱚᱨ ᱨᱮ ᱩᱱᱤ ᱫᱚᱠᱟᱱ ᱨᱤᱧ ᱫᱩᱲᱩᱵ ᱠᱟᱱᱟ, ᱵᱟᱨᱭᱟ ᱫᱩᱨᱤᱵ ᱯᱚᱨᱮ ᱠᱤᱱ ᱦᱮᱡ ᱮᱱᱟ᱾ ᱟᱨ ᱤᱧ ᱜᱤᱧ ᱧᱮᱞ ᱠᱮᱫᱟ, ᱨᱟᱨᱟᱜ ᱠᱤᱱ ᱞᱟᱜᱟᱣ ᱮᱱᱟ᱾ ᱟᱫᱚᱧ ᱢᱮᱱᱫᱟ, ᱪᱮᱫᱟᱜ ᱠᱤᱱ ᱨᱟᱜ ᱮᱫᱟ? ᱪᱮᱫ ᱤᱧ ᱜᱟᱹᱞᱛᱤ ᱠᱮᱫᱟ ᱤᱧ ᱫᱚ? ᱡᱟᱦᱟᱱᱟᱜ ᱤᱧ ᱨᱚᱲ ᱵᱟᱹᱲᱛᱤ ᱟᱠᱟᱫ? ᱟᱫᱚ ᱠᱤᱱ ᱢᱮᱱᱫᱟ, "ᱵᱟᱵᱟ, ᱥᱟᱹᱨᱤ ᱜᱮᱢ ᱞᱟᱹᱭᱮᱫ ᱠᱟᱱᱟ, ᱢᱤᱫᱴᱮᱡ ᱜᱮᱛᱟᱞᱤᱧᱟᱭ ᱠᱚᱲᱟ, ᱡᱟᱹᱢᱤᱱ ᱦᱚᱸ ᱵᱟᱹᱱᱩᱜ ᱛᱟᱞᱮᱭᱟ, ᱤᱴᱟᱹ ᱞᱮ ᱵᱮᱱᱟᱣ ᱠᱟᱛᱮ ᱱᱚᱜᱼᱚᱭ ᱞᱤᱧ ᱡᱤᱵᱚᱱ ᱡᱟᱯᱚᱱ ᱞᱤᱧ ᱪᱟᱞᱟᱣ ᱮᱫᱟ, ᱟᱨ ᱚᱱᱟ ᱤᱴᱟᱹ ᱵᱮᱱᱟᱣ ᱠᱟᱛᱮ ᱡᱚᱵ ᱢᱚᱡᱫᱩᱨᱤ ᱞᱤᱧ ᱧᱟᱢ ᱮᱫᱟ, ᱢᱤᱫᱴᱮᱡ ᱠᱚᱲᱟ ᱞᱤᱧ ᱵᱷᱚᱨᱛᱤ ᱠᱟᱫᱮᱭᱟ ᱫᱩᱢᱠᱟ SP college ᱨᱮ, ᱱᱚᱜᱼᱚᱭ ᱞᱤᱧ ᱯᱷᱳᱱᱟᱭ ᱠᱟᱱᱟ, ᱨᱩᱣᱟᱹᱭᱮᱫᱤᱧ ᱠᱟᱱᱟ ᱟᱹᱰᱤ ᱟᱠᱟᱞ ᱥᱟᱠᱟᱞ, ᱵᱟᱭ ᱦᱤᱡᱩᱜ ᱠᱟᱱᱟ, ᱟᱨ ᱚᱸᱰᱮ ᱵᱟᱹᱦᱩᱧ ᱧᱟᱢ ᱠᱟᱣᱱᱟ, ᱟᱨ ᱡᱚ ᱵᱤ ᱯᱚᱭᱥᱟ ᱞᱤᱧ ᱮᱢᱟᱣ ᱠᱟᱱᱟ, ᱩᱱᱠᱤᱱ ᱵᱟᱱᱟ ᱦᱚᱲ ᱠᱤᱱ ᱠᱷᱚᱨᱪᱟᱭᱮᱫ ᱠᱟᱱᱟ᱾" ᱟᱫᱚ ᱥᱟᱠᱥᱤ ᱯᱨᱚᱢᱟᱱ ᱦᱮᱱᱟᱜᱼᱟ, ᱮᱥᱮ ᱫᱚ ᱵᱟᱹᱧ ᱨᱚᱲᱮᱫ ᱠᱟᱱᱟ ᱤᱧ᱾ ᱟᱢᱮᱢ ᱧᱮᱞ ᱠᱚᱣᱟ ᱫᱩᱢᱠᱟᱹ ᱨᱮ ᱜᱤᱫᱽᱨᱟᱹ, ᱠᱩᱲᱤ ᱜᱤᱫᱽᱨᱟᱹ, ᱠᱚᱲᱟ ᱜᱤᱫᱽᱨᱟᱹ ᱚᱞᱚᱜ ᱯᱟᱲᱦᱟᱜ ᱧᱩᱛᱩᱢ ᱛᱮᱠᱚ ᱪᱟᱞᱟᱣ ᱠᱟᱱᱟ, ᱵᱷᱤᱰᱤ ᱢᱮᱨᱚᱢ ᱞᱮᱠᱟ ᱵᱟᱥ ᱥᱴᱮᱱᱰ ᱨᱮᱠᱚ ᱫᱟᱬᱟ ᱵᱟᱲᱟᱭᱟ᱾ ᱟᱫᱚ ᱱᱚᱣᱟ ᱨᱮᱭᱟᱜ ᱵᱤᱵᱮᱠ, ᱱᱚᱣᱟ ᱨᱮᱭᱟᱜ ᱦᱩᱫᱤᱥ ᱚᱠᱟ ᱠᱷᱚᱱ ᱦᱤᱡᱩᱜᱚᱜᱼᱟ? ᱟᱢ ᱫᱷᱚᱨᱚᱢ ᱨᱮ ᱫᱩᱲᱩᱵᱮᱢ, ᱩᱱᱤ ᱵᱟᱲᱟᱭᱟ, ᱦᱩᱫᱤᱥ ᱛᱤᱭᱳᱜᱟᱭ, ᱤᱧ ᱜᱚᱜᱚ ᱵᱟᱵᱟ ᱛᱤᱱᱟᱹᱜ ᱢᱩᱥᱠᱤᱞ ᱛᱮᱠᱤᱱ ᱯᱟᱲᱦᱟᱣ ᱦᱚᱪᱚ ᱠᱟᱱᱟ, ᱯᱟᱲᱦᱟᱣ ᱨᱮᱭᱟᱜ ᱪᱮᱫ ᱠᱷᱟᱥᱤᱭᱟᱛ ᱠᱟᱱᱟ, ᱯᱟᱲᱦᱟᱣ ᱞᱮᱱᱠᱷᱟᱱ ᱪᱮᱫ ᱦᱩᱭᱩᱜᱚᱜᱼᱟ᱾ ᱟᱫᱚ ᱚᱱᱟ ᱛᱮᱠᱚ ᱢᱮᱱᱟ, ᱟᱢ ᱜᱚᱜᱚ ᱛᱟᱠᱚ, ᱟᱯᱮ ᱱᱚᱝᱠᱟᱱ ᱥᱚᱵᱷᱟ ᱨᱮ ᱫᱩᱲᱩᱵ ᱯᱮ, ᱟᱸᱡᱚᱢ ᱯᱮ᱾ ᱟᱯᱮ ᱯᱮ ᱟᱸᱡᱚᱢ ᱞᱮᱠᱷᱟᱡ ᱜᱤᱫᱽᱨᱟᱹ ᱵᱟᱨ ᱠᱟᱛᱷᱟ ᱯᱮ ᱥᱤᱠᱷᱟᱹᱣ ᱫᱟᱲᱮᱭᱟᱠᱚᱣᱟ᱾ ᱩᱱᱤ ᱜᱤᱫᱽᱨᱟᱹᱢ ᱥᱤᱠᱷᱟᱹᱣ ᱞᱮᱠᱷᱟᱡ ᱛᱚᱵᱮ ᱢᱮᱱᱟ, ᱡᱟᱦᱟᱸ ᱛᱤᱱᱟᱹᱜ ᱜᱮ ᱟᱢ ᱢᱟᱱ ᱞᱚ ᱡᱮ ᱟᱯᱮ ᱱᱚᱰᱮ ᱥᱟᱦᱮᱵ ᱮᱱᱟᱭ ᱱᱮᱛᱟᱡᱤ, ᱱᱩᱭ ᱟᱹᱰᱤ ᱪᱮᱛᱟᱱ ᱦᱟᱹᱵᱤᱡ ᱯᱚᱦᱚᱸᱪ ᱦᱮᱱᱟᱜ ᱛᱟᱭᱟ, ᱟᱯᱮᱭ ᱞᱟᱦᱟ ᱯᱮᱭᱟ᱾ ᱞᱮᱠᱤᱱ ᱛᱤᱱᱟᱹᱜ ᱮ ᱞᱟᱦᱟ ᱢᱮᱭᱟ? ᱟᱢ ᱜᱮ ᱡᱟᱦᱟᱸᱭ ᱜᱤᱫᱽᱨᱟᱹ ᱫᱟᱨᱮ ᱨᱮ ᱫᱮᱡᱚᱜ ᱠᱟᱱᱟ, ᱞᱟᱛᱟᱨ ᱨᱮᱢ ᱴᱷᱮᱞᱟᱣ ᱫᱮ ᱠᱟᱱᱟ, ᱟᱜᱟᱨ ᱛᱤ ᱵᱟᱭ ᱥᱟᱵᱚᱜ ᱠᱷᱟᱡ, ᱪᱚᱲ ᱥᱟᱠᱛᱟ ᱦᱟᱭ? ᱩᱥᱠᱳ ᱦᱟᱛ ᱯᱟᱠᱟᱲᱱᱟ ᱯᱟᱲᱮᱜᱟ᱾ ᱟᱫᱚ ᱚᱱᱠᱟ ᱞᱮᱠᱟ ᱜᱮ ᱟᱢ ᱡᱟᱦᱟᱸ ᱛᱤᱱᱟᱹᱜ ᱟᱢᱨᱮᱱ ᱜᱤᱫᱽᱨᱟᱹᱢ ᱴᱷᱮᱞᱟᱣᱮ, ᱟᱜᱟᱨ ᱩᱱᱤ ᱴᱷᱮᱱ ᱵᱤᱵᱮᱠ ᱵᱟᱹᱱᱩᱜ ᱠᱷᱟᱡ, ᱛᱚᱵᱮ ᱵᱟᱭ ᱞᱟᱦᱟᱜᱼᱟ᱾ ᱟᱫᱚ ᱚᱱᱟᱛᱤᱧ ᱢᱮᱱᱟ, ᱟᱵᱚ ᱱᱚᱝᱠᱟᱱ ᱫᱷᱚᱨᱚᱢ ᱥᱚᱵᱷᱟ ᱨᱮᱵᱚᱱ ᱦᱤᱡᱩᱜᱼᱟ, ᱟᱸᱡᱚᱢᱟᱵᱚᱱ, ᱟᱨ ᱚᱱᱟᱨᱮ ᱜᱟᱱᱰᱚᱱ ᱢᱮ᱾ ᱤᱧᱤᱧ ᱞᱟᱹᱭ ᱠᱮᱫᱟ, ᱦᱮᱡ ᱱᱟᱹᱧ, ᱟᱨᱤᱧ ᱢᱮᱛᱟᱜ ᱢᱮ, ᱫᱮᱞᱟ ᱤᱧ ᱥᱮᱫ, ᱮᱭᱥᱮ ᱱᱟᱦᱤ ᱦᱳᱛᱟ᱾ ᱟᱢ ᱚᱱᱟᱨᱮ ᱪᱤᱱᱛᱟᱹᱱ ᱢᱮ, ᱪᱤᱱᱛᱟᱹᱱ ᱢᱮ, ᱜᱩᱱᱟᱹᱱ ᱢᱮ, ᱥᱟᱹᱦᱤ ᱨᱚᱲ ᱫᱟ ᱥᱮ ᱜᱟᱞᱟᱛ ᱨᱚᱲ ᱫᱟ, ᱦᱟᱨᱮᱠ ᱡᱟᱭᱜᱟ ᱨᱮ ᱪᱟᱞᱟᱜ ᱢᱮ, ᱞᱮᱠᱤᱱ ᱟᱢᱟᱜ ᱵᱷᱮᱡᱟ ᱨᱮᱭᱟᱜ ᱯᱨᱚᱭᱳᱜ ᱞᱟᱜᱟᱣ ᱢᱮ, ᱚᱸᱰᱮ ᱫᱤᱢᱟᱜᱽ ᱞᱟᱜᱟᱣ ᱢᱮ, ᱦᱩᱫᱤᱥ ᱢᱮ, ᱜᱟᱱᱰᱚᱱ ᱢᱮ, ᱱᱚᱣᱟ ᱥᱟᱹᱦᱤ ᱠᱟᱱᱟ ᱥᱮ ᱜᱟᱞᱟᱛ ᱠᱟᱱᱟ, ᱟᱨ ᱱᱚᱣᱟᱧ ᱠᱟᱹᱢᱤ ᱞᱮᱠᱷᱟᱱ ᱪᱮᱫ ᱦᱩᱭᱩᱜᱚᱜᱼᱟ᱾ ᱢᱟᱱᱣᱟ ᱵᱤᱵᱮᱠᱥᱤᱞ ᱯᱨᱟᱬᱤ ᱠᱟᱱᱟ ᱵᱚᱱ, ᱟᱨ ᱡᱟᱦᱟᱸᱭ ᱴᱷᱮᱱ ᱵᱤᱵᱮᱠ ᱵᱟᱹᱱᱩᱜᱼᱟ, ᱩᱱᱤ ᱟᱨ ᱡᱟᱱᱣᱟᱨ ᱨᱮᱫᱚ ᱠᱳᱭ ᱚᱱᱛᱚᱨ ᱵᱟᱹᱱᱩᱜᱚᱜᱼᱟ᱾ ᱟᱨ ᱩᱱᱤ ᱥᱚᱵ ᱫᱤᱱ ᱡᱟᱱᱣᱟᱨ ᱞᱮᱠᱟ ᱜᱮ ᱛᱟᱦᱮᱱᱟ᱾ ᱟᱫᱚ ᱚᱱᱟ ᱤᱭᱟᱹᱛᱮ ᱟᱵᱚ ᱵᱚᱱ ᱟᱸᱡᱚᱢᱮᱫ ᱛᱟᱦᱮᱸᱜᱼᱟ ᱡᱮ ᱱᱩᱠᱤᱱ ᱢᱟᱹᱡᱷᱤ ᱵᱟᱵᱟ, ᱢᱟᱹᱡᱷᱤ ᱜᱚᱜᱚ, ᱱᱩᱠᱤᱱ ᱥᱤᱵ ᱟᱨ ᱯᱟᱨᱵᱚᱛᱤ ᱠᱟᱱᱟ ᱠᱤᱱ, ᱟᱨ ᱱᱩᱠᱤᱱ ᱥᱟᱱᱟᱢ ᱠᱚ ᱧᱩᱢᱮᱫ ᱠᱤᱱᱟᱹ, ᱟᱵᱚ ᱦᱚᱸᱵᱚᱱ ᱧᱩᱢᱮᱫ ᱠᱤᱱᱟᱹ᱾ ᱡᱟᱵ ᱜᱳᱥᱣᱟᱢᱤ ᱛᱩᱞᱥᱤᱫᱟᱥ ᱡᱤ ᱢᱟᱦᱟᱨᱟᱡᱽ ᱨᱟᱢᱟᱭᱚᱱ ᱮ ᱚᱞᱮᱫ ᱛᱟᱦᱮᱸᱜᱼᱟ, ᱚᱱᱟ ᱚᱞ ᱮᱦᱚᱵ ᱞᱟᱦᱟᱨᱮ ᱢᱟᱱᱮ ᱵᱟᱸᱫᱽᱱᱟᱣ ᱟᱠᱟᱫ, ᱩᱱᱤ ᱢᱮᱱ ᱠᱟᱜᱼᱟ, "ᱵᱷᱟᱵᱟᱱᱤ ᱥᱚᱝᱠᱚᱨᱚ ᱵᱚᱱᱫᱮ ᱥᱨᱫᱷᱟ ᱵᱤᱥᱣᱟᱥ ᱨᱩᱯᱤᱬᱚ, ᱭᱟᱵᱷᱭᱟᱢ ᱵᱤᱱᱟ ᱱᱟ ᱯᱚᱥᱭᱚᱱᱛᱤ ᱥᱤᱫᱷᱟ ᱥᱚᱢᱚᱱᱛᱚᱥᱛᱮ ᱤᱥᱣᱚᱨ᱾" ᱩᱱᱤ ᱢᱮᱱ ᱠᱟᱫᱟ, ᱱᱩᱠᱤᱱ, ᱚᱱᱟᱛᱤᱧ ᱢᱮᱱᱟ, ᱟᱵᱚ ᱦᱚᱲ ᱦᱚᱯᱚᱱ ᱵᱚᱱ ᱦᱩᱥᱤᱭᱟᱹᱨᱚᱜᱼᱟ, ᱱᱚᱣᱟ ᱠᱚ ᱯᱮᱭᱟ ᱠᱚ ᱪᱤᱡᱽ ᱠᱷᱚᱱ ᱵᱚᱱ ᱵᱟᱧᱪᱟᱣᱟ, ᱟᱨ ᱚᱠᱛᱮ ᱛᱟᱦᱮᱱ ᱨᱮ ᱦᱩᱫᱤᱥ ᱢᱮ, ᱛᱚᱵᱮ ᱟᱢ ᱥᱚᱢᱟᱡᱽ ᱨᱮᱢ ᱞᱟᱦᱟ ᱫᱟᱲᱮᱭᱟᱜᱼᱟ᱾ ᱵᱟᱵᱚᱱ ᱦᱩᱫᱤᱥ ᱠᱷᱟᱡ, ᱛᱚᱵᱮ ᱚᱱᱠᱟ ᱜᱮᱵᱚᱱ ᱛᱟᱦᱮᱱᱟ᱾ ᱟᱵᱚᱨᱮᱱ ᱜᱤᱫᱽᱨᱟᱹ ᱵᱩᱛᱨᱩ, ᱟᱵᱚᱨᱮᱱ ᱟᱱᱮ ᱣᱟᱞᱮ ᱡᱮ ᱯᱤᱲᱦᱤ ᱦᱮ, ᱩᱱᱠᱩ ᱦᱚᱸ ᱱᱤᱛᱚᱜ ᱢᱟ ᱟᱵᱚ ᱵᱚᱱ ᱧᱮᱞᱟ, ᱛᱤᱱᱟᱹᱜ ᱛᱤᱱᱟᱹᱜ ᱵᱟᱡᱟᱨ ᱦᱮᱱᱟᱜᱼᱟ, ᱥᱚᱦᱚᱨ ᱦᱮᱱᱟᱜᱼᱟ, ᱚᱱᱟ ᱵᱟᱡᱟᱨ ᱫᱩᱢᱠᱟᱹ ᱨᱮ ᱚᱱᱟ ᱟᱹᱰᱤ ᱟᱭᱢᱟ ᱦᱚᱲ ᱟᱹᱛᱩ ᱛᱟᱦᱮᱸ ᱠᱟᱱᱟ, ᱦᱚᱲ ᱟᱹᱛᱩ ᱨᱮᱭᱟᱜ ᱜᱮ ᱫᱩᱢᱠᱟᱹ ᱛᱟᱦᱮᱸ ᱠᱟᱱᱟ, ᱞᱮᱠᱤᱱ ᱮᱢ ᱧᱮᱞ ᱠᱚᱣᱟ, ᱱᱤᱛᱚᱜ ᱦᱚᱲ ᱵᱟᱹᱱᱩᱜ ᱠᱚᱣᱟ, ᱚᱱᱟ ᱪᱟᱵᱟᱭᱮᱱᱟ, ᱦᱚᱲ ᱠᱚ ᱵᱟᱨᱦᱮ ᱪᱟᱵᱟᱭᱮᱱᱟ᱾ ᱟᱢ ᱥᱟᱵᱷᱟᱵᱤᱠ ᱜᱮᱭᱟ, ᱟᱢ ᱢᱤᱫᱴᱮᱡ ᱱᱤᱱ ᱢᱟᱨᱟᱝ, ᱢᱟᱱᱮ, 3 ᱠᱟᱴᱷᱟ ᱡᱚᱢᱤ ᱢᱮᱱᱟᱜᱼᱟ, 2 ᱠᱟᱴᱷᱟ ᱟᱹᱠᱷᱨᱤᱧ, ᱵᱟᱱᱟᱨ ᱥᱮᱫ ᱟᱹᱠᱷᱨᱤᱧ ᱠᱮᱫᱟ, ᱚᱸᱰᱮ ᱵᱤᱞᱰᱤᱝ ᱛᱮᱭᱟᱨ ᱮᱱᱟ, ᱟᱨ ᱟᱢᱟᱜ ᱚᱱᱠᱟ ᱡᱷᱩᱯᱲᱤ ᱜᱮ ᱛᱟᱦᱮᱱᱟ᱾ ᱥᱟᱵᱷᱟᱵᱤᱠ ᱠᱟᱱ ᱜᱮᱭᱟ, ᱩᱱᱤ ᱵᱤᱞᱰᱤᱝ ᱮ ᱵᱮᱱᱟᱣ ᱠᱷᱟᱡ ᱫᱟᱜ ᱟᱹᱛᱩᱭᱟ ᱟᱢ ᱛᱮᱜᱮ, ᱟᱢ ᱛᱮᱜᱮ᱾ ᱥᱟᱹᱠᱲᱤ ᱯᱟᱛᱲᱟ ᱪᱟᱯᱟᱫᱟ ᱟᱢ ᱛᱮᱜᱮ, ᱜᱟᱹᱰᱤ ᱛᱤᱸᱜᱩᱭᱟ ᱟᱢ ᱞᱟᱦᱟ ᱨᱮᱜᱮ, ᱟᱹᱲᱤᱥ ᱮᱱᱟᱢ, ᱟᱢ ᱵᱮᱪ ᱠᱮ ᱫᱩᱥᱨᱮ ᱡᱟᱭᱜᱟ ᱪᱚᱞᱮ ᱜᱟᱭᱮ᱾ ᱚᱠᱟᱛᱮᱢ ᱪᱟᱞᱟᱜᱼᱟ? ᱪᱚᱞᱛᱮ ᱪᱚᱞᱛᱮ ᱡᱚᱱᱥᱚᱝᱠᱷᱟ ᱵᱟᱲᱦᱟᱜ ᱠᱟᱱᱟ, ᱚᱠᱟᱛᱮᱢ ᱪᱟᱞᱟᱜᱼᱟ? ᱦᱟᱨ ᱡᱟᱭᱜᱟ ᱨᱮ ᱚᱱᱠᱟ ᱜᱮ ᱢᱮᱱᱟᱜᱼᱟ, ᱜᱚᱴᱟ ᱧᱮᱞ ᱢᱮ, ᱢᱟᱹᱞᱤᱠ ᱟᱝᱴᱟ, ᱟᱝᱴᱟ ᱠᱷᱟᱛᱚᱢ ᱦᱚ ᱜᱟᱭᱟ᱾ ᱪᱟᱵᱟᱭᱮᱱᱟ ᱥᱮ ᱵᱟᱝ ᱪᱟᱵᱟᱭᱮᱱᱟ? ᱧᱮᱞᱮᱫ ᱠᱟᱱᱟ ᱵᱚᱱ᱾ ᱟᱫᱚ ᱟᱢ ᱦᱩᱥᱤᱭᱟᱹᱨᱚᱜ ᱢᱮ, ᱫᱟᱹᱲ ᱠᱟᱛᱮ ᱵᱟᱝ ᱦᱩᱭᱩᱜᱼᱟ, ᱟᱯᱠᱚ ᱥᱟᱢᱱᱟ ᱠᱟᱨᱱᱟ ᱯᱟᱲᱮᱜᱟ, ᱚᱨ ᱥᱟᱢᱱᱟ ᱠᱟᱨᱱᱮ ᱠᱮ ᱞᱤᱭᱮ ᱟᱯᱱᱤ ᱭᱳᱜᱽᱭᱚᱛᱟ ᱵᱟᱲᱦᱟᱱᱤ ᱯᱟᱲᱮᱜᱤ᱾ ᱟᱢᱟᱜ ᱭᱳᱜᱽᱭᱚᱛᱟ ᱵᱟᱲᱦᱟᱣ ᱦᱩᱭᱩᱜ ᱛᱟᱢᱟ, ᱦᱩᱫᱤᱥ ᱨᱮᱭᱟᱜ ᱫᱟᱲᱮ, ᱦᱚᱲᱢᱚ ᱨᱮᱭᱟᱜ ᱫᱟᱲᱮ ᱟᱢ ᱵᱟᱲᱦᱟᱣ ᱦᱩᱭᱩᱜ ᱛᱟᱢᱟ᱾ ᱟᱜᱟᱨ ᱵᱤᱨ ᱨᱮ ᱠᱩᱞ ᱦᱮᱡ ᱮᱱ ᱠᱷᱟᱡ, ᱛᱚᱵᱮ ᱡᱤᱞ ᱫᱚ ᱫᱟᱹᱲ ᱨᱮᱭᱟᱜ ᱥᱚᱠᱛᱤ ᱵᱟᱲᱦᱟᱣ ᱦᱩᱭᱩᱜ ᱛᱟᱭᱟ, ᱛᱚᱠᱤ ᱵᱷᱟᱜᱽ ᱥᱟᱠᱮ᱾ ᱟᱜᱟᱨ ᱵᱟᱢ ᱫᱟᱹᱲ ᱫᱟᱲᱮᱭᱟᱜ ᱠᱷᱟᱡ, ᱛᱚᱵᱮ ᱡᱚᱢ ᱢᱮ ᱜᱮᱭᱟ᱾ ᱚᱱᱠᱟ ᱞᱮᱠᱟᱜᱮ ᱟᱢ ᱩᱱᱤ ᱟᱢ ᱛᱟᱭᱱᱚᱢ ᱨᱮ ᱞᱟᱜᱟᱣ ᱠᱟᱱ ᱠᱷᱟᱡ, ᱛᱚ ᱟᱯᱠᱳ ᱟᱯᱱᱤ ᱥᱚᱠᱛᱤ ᱵᱟᱲᱦᱟᱱᱤ ᱯᱟᱲᱮᱜᱤ᱾ ᱟᱫᱚ ᱠᱟᱛᱷᱟ ᱟᱭᱢᱟ ᱠᱟᱱᱟ, ᱤᱱᱟᱹᱜ ᱜᱤᱧ ᱨᱚᱲᱟ, ᱩᱱᱟᱹᱜ ᱨᱟᱥ ᱤᱧᱟᱹᱜ ᱨᱚᱲ ᱨᱮ ᱵᱟᱹᱱᱩᱜᱚᱜᱼᱟ᱾ ᱤᱱᱟᱹᱜ ᱜᱤᱧ ᱨᱚᱲᱟ, ᱟᱵᱚ ᱦᱚᱲ ᱦᱚᱯᱚᱱ ᱨᱮ ᱚᱞᱚᱜ ᱟᱵᱚᱱ, ᱯᱟᱲᱦᱟᱜ ᱟᱵᱚᱱ, ᱥᱟᱦᱮᱵ ᱵᱚᱱ ᱵᱮᱱᱟᱜᱼᱟ, ᱟᱵᱚ ᱚᱫᱷᱤᱠᱟᱨ ᱵᱚᱱ ᱧᱮᱞ ᱴᱷᱤᱠᱟ, ᱛᱚᱵᱮ ᱟᱵᱚ ᱫᱩᱲᱩᱵ ᱡᱟᱭᱜᱟ ᱦᱟᱨ ᱡᱟᱭᱜᱟ ᱵᱚᱱ ᱧᱟᱢᱟ᱾ ᱟᱨ ᱵᱟᱝᱠᱷᱟᱱ ᱟᱵᱚ ᱫᱚ ᱧᱮᱞ ᱟᱠᱟᱫ ᱠᱚᱣᱟᱹᱧ ᱡᱮ ᱚᱱᱛᱮᱧ ᱦᱚᱨᱤᱫᱣᱟᱨ ᱛᱮᱧ ᱪᱟᱞᱟᱜᱼᱟ, ᱟᱵᱚ ᱦᱚᱲ ᱠᱚ ᱪᱟᱞᱟᱜᱼᱟ ᱠᱟᱹᱢᱤ, ᱟᱨ ᱠᱚ ᱫᱩᱲᱩᱵ ᱠᱟᱱᱟ ᱥᱤᱴ ᱨᱮ, ᱢᱟᱱᱮ ᱡᱮᱱᱟᱨᱮᱞ ᱨᱮ ᱦᱮᱱᱟᱜ ᱠᱚᱣᱟ, ᱥᱤᱴ ᱨᱮ ᱫᱩᱲᱩᱵ ᱠᱟᱱᱟ, ᱡᱟᱦᱟᱸᱭ ᱢᱤᱫᱴᱮᱱ ᱜᱟᱱ ᱥᱟᱦᱮᱵ ᱮ ᱦᱮᱡ ᱮᱱᱟ ᱥᱮ ᱡᱟᱦᱟᱸ ᱞᱮᱠᱟ ᱟᱹᱰᱤ ᱢᱚᱡᱽ ᱮ ᱥᱟᱡᱟᱣ ᱠᱟᱱᱟ, ᱮᱭ, ᱭᱟᱦᱟᱸ ᱠᱟᱦᱟᱸ ᱵᱮᱴᱷᱟ ᱦᱟᱭ, ᱵᱷᱤᱰᱤ ᱢᱮᱨᱚᱢ ᱞᱮᱠᱟ ᱥᱤᱴ ᱠᱚ ᱤᱠᱟᱹ ᱠᱟᱜᱼᱟ, ᱞᱟᱛᱟᱨ ᱨᱮᱠᱚ ᱫᱩᱲᱩᱵᱼᱟ᱾ ᱟᱨᱮ, ᱭᱟ, ᱢᱚᱡᱽ ᱴᱤᱠᱤᱴ ᱮᱢ ᱠᱟᱴᱟᱣ, ᱩᱱᱤ ᱴᱤᱠᱤᱴ ᱮ ᱠᱟᱴᱟᱣ ᱠᱟᱜ, ᱱᱤᱪᱮ ᱠᱤᱭᱩᱸ ᱩᱛᱨᱮᱜᱮ? ᱞᱮᱠᱤᱱ ᱟᱵᱚ ᱴᱷᱮᱱ ᱚᱱᱟ ᱟᱭᱟᱜ ᱚᱫᱷᱤᱠᱟᱨ ᱵᱟᱭ ᱧᱮᱞ ᱴᱷᱤᱠ ᱦᱟᱨ ᱡᱟᱭᱜᱟ ᱨᱮ᱾ ᱟᱫᱚ ᱚᱫᱷᱤᱠᱟᱨ ᱧᱮᱞ ᱴᱷᱤᱠ ᱞᱟᱹᱜᱤᱫ ᱛᱮ ᱟᱹᱠᱤᱞ ᱦᱟᱢᱮᱴ ᱢᱮ᱾ ᱡᱟᱦᱟᱸᱭ ᱴᱷᱮᱱ ᱜᱮ ᱟᱹᱠᱤᱞ ᱦᱮᱱᱟᱜᱼᱟ, ᱩᱱᱤ ᱜᱮ ᱱᱚᱣᱟ ᱫᱤᱥᱚᱢ ᱨᱮᱭ ᱞᱟᱦᱟᱣ ᱠᱟᱱᱟ᱾ ᱟᱨ ᱵᱟᱢ ᱟᱹᱠᱤᱞ ᱞᱮᱱ ᱠᱷᱟᱡ ᱫᱚ, ᱛᱚᱵᱮ ᱟᱢ ᱫᱚ ᱵᱷᱤᱰᱤ ᱢᱮᱨᱚᱢ ᱞᱮᱠᱟᱢ ᱛᱟᱦᱮᱱᱟ᱾ ᱵᱷᱟᱜᱽᱣᱟᱱ ᱠᱨᱤᱥᱱᱚ ᱜᱤᱛᱟ ᱨᱮᱭ ᱚᱞ ᱠᱟᱫᱟ, "ᱜᱭᱟᱱᱮᱱ ᱦᱤᱱᱟᱦ ᱯᱚᱥᱩᱵᱷᱤ ᱥᱚᱢᱟᱱᱟ᱾" ᱚᱠᱚᱭ ᱴᱷᱮᱱ ᱜᱮᱭᱟᱱ ᱵᱟᱹᱱᱩᱜᱼᱟ, ᱩᱱᱤ ᱟᱨ ᱡᱟᱱᱣᱟᱨ ᱨᱮ ᱠᱳᱭ ᱚᱱᱛᱚᱨ ᱵᱟᱹᱱᱩᱜᱼᱟ᱾ ᱚᱱᱟᱛᱮ ᱡᱟᱱᱣᱟᱨ ᱵᱮᱱᱟᱣ ᱠᱟᱛᱮ ᱵᱟᱵᱚᱱ ᱛᱟᱦᱮᱱᱟ᱾ ᱦᱚᱲ ᱡᱟᱱᱣᱟᱨ ᱠᱚ ᱵᱮᱱᱟᱣ ᱵᱚᱱᱟ ᱟᱵᱚ᱾ ᱚᱥᱛᱤᱛᱣᱚ ᱟᱵᱚᱣᱟᱜ ᱵᱟᱹᱱᱩᱜᱼᱟ᱾ ᱡᱟᱦᱟᱸ ᱴᱷᱮᱱ ᱜᱮ ᱪᱟᱞᱟᱜ ᱢᱮ, ᱟᱢ ᱡᱟᱦᱟᱱᱟᱜ ᱜᱮ ᱦᱚᱪᱚ ᱠᱮ ᱢᱟᱱᱟ ᱠᱟᱹᱢᱤ, ᱵᱮᱴᱟ, ᱟᱯ ᱜᱟᱨᱤᱵ ᱦᱮ, ᱟᱯᱠᱮ ᱯᱟᱥ ᱜᱟᱨᱤᱵᱤ ᱦᱮ᱾ ᱦᱚᱞᱟ ᱢᱟᱦᱫᱮᱨ ᱥᱚᱛᱥᱚᱝ ᱦᱩᱭᱱᱟ, ᱟᱹᱰᱤ ᱟᱭᱢᱟ ᱦᱚᱲ ᱠᱚ ᱦᱮᱡ ᱮᱱᱟ ᱡᱷᱟᱲᱠᱷᱚᱸᱰ ᱯᱨᱟᱱᱛᱤ ᱨᱮ, ᱟᱭᱢᱟ ᱰᱷᱮᱨ ᱚᱱᱟ ᱯᱟᱸᱪᱠᱟᱹᱴᱷᱤ ᱟᱛᱳ ᱨᱮ ᱟᱹᱰᱤ ᱟᱭᱢᱟ, ᱟᱨ ᱯᱟᱸᱪ ᱥᱟᱛᱴᱤ ᱦᱚᱲ ᱜᱚᱜᱚ ᱦᱚᱲ ᱩᱱᱠᱩ ᱪᱮᱫ ᱠᱚ ᱪᱤᱠᱟᱹ ᱟᱠᱟᱫᱼᱟ, ᱚᱱᱟ ᱩᱱᱠᱩ ᱠᱚ ᱥᱟᱹᱠᱲᱤ ᱯᱟᱛᱲᱟ ᱜᱤᱰᱤ ᱵᱟᱞᱟ ᱠᱚ ᱵᱮᱱᱟᱣ ᱟᱠᱟᱫ ᱠᱚᱣᱟ᱾ ᱚᱸᱰᱮ ᱠᱚ ᱡᱚᱜ ᱥᱟᱯᱷᱟ ᱵᱟᱲᱟ ᱥᱟᱹᱠᱲᱤ ᱯᱟᱛᱲᱟ ᱜᱤᱰᱤ ᱠᱚ ᱥᱚᱪ ᱛᱮ ᱛᱤᱱᱟᱹᱜ ᱫᱩᱠᱤᱧ ᱟᱹᱭᱠᱟᱹᱣ ᱮᱫᱟ ᱤᱧ᱾ ᱧᱮᱞ ᱫᱟᱹᱧ ᱩᱱᱠᱩ ᱡᱚᱠᱷᱚᱱ ᱩᱱᱟᱹᱜ ᱦᱚᱲ ᱠᱚ ᱦᱮᱡ ᱠᱟᱱᱟ ᱠᱚ, ᱡᱚᱢ ᱫᱟᱠᱚ, ᱟᱨ ᱚᱸᱰᱮ ᱦᱚᱲ ᱫᱚ ᱥᱟᱹᱠᱲᱤ ᱯᱟᱛᱲᱟ ᱜᱤᱰᱤ ᱠᱚ ᱦᱮᱡ ᱠᱟᱱᱟ᱾ अरे यार, झारखंड ᱟᱵᱚᱣᱟᱜ, ᱡᱟᱢᱤᱱ ᱟᱵᱚᱣᱟᱜ, सब कुछ हमारा, फिर भी हम गुलाम, फिर भी हम गुलाम। ᱪᱮᱫᱟᱜ? ᱦᱩᱫᱤᱥ ᱛᱟᱵᱚᱱ ᱪᱮᱫᱟᱜ? ᱟᱫᱚ ᱚᱱᱟ ᱛᱨᱟᱥ ᱟᱢᱟᱜ ᱢᱚᱱᱮ ᱨᱮ ᱦᱟᱨᱫᱚᱢ ᱛᱟᱦᱮᱱ ᱠᱷᱟᱡ, ᱛᱚ ᱪᱟᱞᱟᱜ ᱨᱮ ᱟᱢ ᱠᱳᱥᱤᱥᱮᱢ ᱞᱟᱜᱟᱣᱟ, ᱞᱟᱦᱟ ᱥᱮᱫ ᱵᱟᱲᱟᱭ ᱱᱚᱣᱟ, ᱡᱟᱢᱤᱱ ᱤᱧᱟᱹᱜ, ᱥᱟᱱᱟᱢ ᱤᱧᱟᱹᱜ, ᱢᱟᱹᱞᱤᱠ ᱦᱚᱸ ᱤᱧᱤᱧ ᱛᱟᱦᱮᱱᱟ᱾ ᱚᱱᱟ ᱞᱟᱹᱜᱤᱫ ᱛᱮ ᱟᱢ ᱚᱞᱚᱜ ᱦᱩᱭᱩᱜ ᱛᱟᱢᱟ, ᱯᱟᱲᱦᱟᱣ ᱦᱩᱭᱩᱜ ᱛᱟᱢᱟ, ᱟᱢᱟᱜ ᱚᱫᱷᱤᱠᱟᱨ ᱧᱮᱞ ᱴᱷᱤᱠ ᱦᱩᱭᱩᱜ ᱛᱟᱢᱟ᱾ ᱟᱫᱚ ᱤᱱᱟᱹ ᱨᱚᱲ ᱠᱟᱛᱮ ᱤᱧ ᱢᱩᱪᱟᱹᱫ᱾